ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱜᱩᱨᱩᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ 84 ᱥᱮᱨᱢᱟ ᱯᱩᱨᱟᱹᱣ ᱠᱚᱪᱟ ᱠᱷᱮᱞᱳᱰ ᱡᱷᱟᱹᱣᱨᱤ ᱮᱫᱮ ᱠᱚ ᱥᱟᱹᱠᱷᱤ ᱥᱚᱵᱷᱟ ᱠᱮᱫᱼᱟ ᱫᱤᱥᱩᱣᱟᱹ ᱦᱚᱲ ᱦᱚᱯᱚᱱ ᱥᱟᱶᱛᱮ ᱢᱚᱱᱛᱨᱤ ᱮᱢᱮᱞᱮ ᱠᱚ᱾ ᱱᱮᱯᱟᱞ ᱫᱤᱥᱚᱢ ᱢᱚᱨᱟᱝ ᱡᱮᱞᱟ ᱨᱮ ᱪᱷᱟᱛᱟ ᱯᱚᱨᱚᱵᱽ ᱨᱮ ᱫᱮᱥ ᱫᱤᱥᱚᱢ ᱨᱮᱱ ᱥᱟᱱᱛᱟᱲ ᱦᱚᱯᱚᱱ ᱠᱚ ᱥᱮᱴᱮᱨ ᱞᱮᱱᱟ᱾ ᱥᱚᱢᱟᱡᱽ ᱵᱟᱧᱪᱟᱣ ᱟᱨ ᱥᱟᱝᱵᱤᱫᱷᱟᱱᱤᱠ ᱚᱫᱷᱤᱠᱟᱨ ᱪᱮᱛᱟᱱ ᱨᱮ ᱟᱛᱳ ᱫᱩᱯᱲᱩᱵ ᱢᱚᱦᱚᱞᱟ᱾ ᱫᱮᱞᱟ, ᱛᱮᱦᱮᱧ ᱫᱚ ᱥᱟᱨ ᱥᱟᱹᱜᱩᱱ ᱴᱤᱵᱷᱤ ᱥᱟᱱᱟᱢ ᱧᱮᱧᱮᱞᱤᱭᱟᱹ ᱠᱚ ᱩᱰᱤᱥᱟ ᱯᱚᱱᱚᱛ ᱡᱟᱯᱟᱜ ᱠᱚᱪᱟ ᱠᱷᱚᱞᱟᱴ ᱫᱤᱥᱚᱢ, ᱩᱱᱫᱚ ᱵᱟᱝ ᱦᱟᱹᱴᱤᱧ ᱢᱮᱫᱽᱱᱤᱯᱩᱨ ᱦᱚᱱᱚᱛ, ᱱᱟᱦᱟᱜ ᱫᱚ ᱡᱷᱟᱲᱜᱨᱟᱢ ᱦᱚᱱᱚᱛ, ᱱᱚᱭᱟᱜᱨᱟᱢ ᱛᱷᱟᱱᱟ ᱫᱟᱨᱣᱟ 11 ᱱᱚᱢᱵᱚᱨ ᱟᱰᱨᱟ ᱜᱨᱟᱢ ᱯᱚᱧᱪᱟᱭᱮᱛ ᱨᱮ ᱢᱮᱱᱟᱜᱼᱟ ᱡᱷᱟᱣᱨᱤᱥᱳᱞ ᱟᱛᱳ ᱛᱮ᱾ ᱠᱚᱪᱟ ᱠᱷᱚᱞᱟᱴ ᱡᱷᱟᱣᱨᱤᱥᱳᱞ ᱟᱛᱳ ᱨᱮᱜᱮ ᱛᱮᱦᱮᱧ 11 ᱥᱮᱯᱴᱮᱢᱵᱚᱨ 2022 ᱦᱤᱞᱳᱜ ᱦᱩᱭ ᱥᱟᱹᱛ ᱮᱱᱟ 84 ᱥᱮᱨᱢᱟ ᱯᱩᱨᱟᱹᱣ ᱵᱷᱟᱫᱚᱨ ᱵᱚᱸᱜᱟ ᱮᱫᱮ ᱯᱚᱨᱚᱵᱽ ᱟᱹᱰᱤ ᱨᱤᱦᱤᱲ ᱵᱤᱦᱤᱲ ᱨᱟᱹᱥᱠᱟᱹ ᱨᱚᱢᱚᱡᱽ ᱛᱟᱞᱟᱛᱮ᱾ ᱱᱚᱣᱟ ᱮᱫᱮ ᱯᱚᱨᱚᱵᱽ ᱥᱟᱹᱦᱤ ᱡᱩᱦᱤ ᱨᱮᱫᱚ ᱠᱚ ᱛᱟᱦᱮᱸ ᱠᱟᱱᱟ ᱡᱷᱟᱣᱨᱤᱥᱳᱞ ᱵᱮᱲᱟ ᱛᱟᱨᱟᱥ ᱠᱞᱟᱵᱽ᱾ ᱱᱤᱭᱟᱹ ᱥᱮᱨᱢᱟ ᱫᱚ ᱱᱚᱣᱟ ᱮᱫᱮ ᱯᱚᱨᱚᱵᱽ ᱥᱟᱹᱠᱷᱤ ᱥᱚᱵᱷᱟ ᱞᱟᱹᱜᱤᱫ ᱥᱟᱜᱮ ᱫᱤᱥᱩᱣᱟᱹ ᱦᱚᱲ ᱥᱟᱶᱛᱮ ᱢᱚᱱᱛᱨᱤ ᱵᱤᱨᱵᱟᱦᱟ ᱦᱟᱸᱥᱫᱟ, ᱱᱚᱭᱟᱜᱨᱟᱢ ᱵᱤᱫᱷᱟᱱ ᱥᱚᱵᱷᱟ ᱨᱤᱱᱤᱡ ᱵᱤᱫᱷᱟᱭᱚᱠ ᱫᱩᱞᱟᱞ ᱢᱩᱨᱢᱩ ᱥᱟᱶᱛᱮ ᱢᱟᱨᱮᱱᱤᱡ ᱵᱤᱫᱷᱟᱭᱚᱠ ᱪᱩᱱᱤᱵᱟᱞᱟ ᱦᱟᱸᱥᱫᱟ ᱥᱟᱶᱛᱮ ᱟᱨᱦᱚᱸ ᱥᱟᱸᱜᱮ ᱢᱟᱱᱚᱛᱟᱱ ᱢᱟᱱᱚᱛᱤᱭᱟᱹ ᱠᱚ ᱥᱮᱴᱮᱨ ᱠᱚ ᱛᱟᱦᱮᱸ ᱠᱟᱱᱟ᱾ ᱞᱟᱹᱭ ᱛᱚᱨᱟ ᱞᱮᱠ ᱠᱟᱱᱟ, ᱦᱟᱱᱮ ᱛᱤᱥ ᱥᱮᱫᱟᱭ ᱠᱷᱚᱱ ᱪᱚ ᱱᱚᱣᱟ ᱠᱚᱪᱟ ᱠᱷᱚᱞᱟᱴ ᱫᱤᱥᱚᱢ ᱨᱮ ᱵᱟᱹᱫᱽ ᱵᱟᱹᱭᱦᱟᱹᱲ ᱨᱮᱱᱟᱜ ᱠᱟᱹᱢᱤ ᱦᱩᱭ ᱥᱟᱹᱛ ᱦᱮᱲᱦᱮᱫ ᱠᱩᱠᱩᱲ ᱛᱟᱭᱚᱢ ᱵᱷᱟᱫᱚᱨ ᱵᱚᱸᱜᱟ ᱠᱟᱹᱢᱤ ᱞᱟᱸᱜᱟ ᱢᱚᱱᱮ ᱟᱨᱦᱚᱸ ᱨᱤᱛᱟᱹ ᱨᱩᱣᱟᱹᱲ ᱫᱤᱥᱟᱹᱛᱮ ᱨᱟᱹᱥᱠᱟᱹ ᱨᱚᱢᱚᱡᱽ ᱥᱟᱨᱥᱟᱣ ᱞᱟᱹᱜᱤᱫ ᱜᱮ ᱱᱚᱣᱟ ᱮᱫᱮ ᱯᱚᱨᱚᱵᱽ ᱫᱚ ᱮᱛᱚᱦᱚᱵ ᱞᱮᱱᱟ᱾ ᱱᱚᱣᱟ ᱮᱫᱮ ᱯᱚᱨᱚᱵᱽ ᱨᱮᱫᱚ ᱩᱲᱤᱥᱥᱟ ᱟᱨ ᱯᱚᱪᱷᱤᱢ ᱵᱟᱝᱞᱟ ᱯᱚᱱᱚᱛ ᱨᱮᱱ ᱟᱹᱫᱤᱵᱟᱹᱥᱤ ᱥᱟᱱᱛᱟᱲ ᱦᱚᱲ ᱦᱚᱯᱚᱱ ᱠᱚᱜᱮ ᱟᱹᱰᱤ ᱨᱟᱹᱥᱠᱟᱹ ᱡᱩᱢᱤᱫ ᱥᱟᱞᱟᱜ ᱮᱱᱮᱡ ᱥᱮᱨᱮᱧ ᱛᱟᱞᱟ ᱛᱮᱠᱚ ᱨᱟᱹᱥᱠᱟᱹ ᱨᱚᱢᱚᱡᱟ᱾ ᱫᱮᱞᱟ ᱵᱚᱱ ᱱᱤᱛᱚᱜ ᱫᱚ ᱥᱮᱢ ᱥᱩᱱᱫᱚᱨ ᱦᱟᱸᱥᱫᱟᱣᱟᱜ ᱠᱮᱢᱮᱨᱟ ᱨᱮ ᱥᱟᱵ ᱟᱠᱟᱱ ᱠᱚᱪᱟ ᱠᱷᱚᱞᱟᱴ ᱫᱤᱥᱚᱢ ᱡᱷᱟᱣᱨᱤᱥᱳᱞ ᱮᱫᱮ ᱯᱚᱨᱚᱵᱽ, ᱚᱱᱟ ᱨᱮᱱᱟᱜ ᱜᱮ ᱢᱤᱫ ᱦᱩᱰᱤᱧ ᱢᱟᱪᱷᱟ ᱨᱮᱛᱮᱫ ᱵᱚᱱ ᱧᱮᱞ ᱞᱮᱜᱮ᱾ ᱡᱷᱟᱲᱜᱨᱟᱢ ᱦᱚᱱᱚᱛ ᱱᱚᱭᱟᱜᱨᱟᱢ ᱵᱚᱱᱚᱛ ᱥᱟᱞᱵᱚᱱᱤ ᱥᱩᱨ ᱡᱷᱟᱣᱨᱤᱥᱳᱞ ᱠᱷᱚᱱ ᱥᱟᱨ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ᱾ ᱵᱟᱹᱨᱤᱭᱟᱹᱞ! ᱭᱟ, ᱟᱨ ᱢᱤᱫᱴᱮᱱ ᱫᱚ ᱚᱠᱟᱭᱮᱱᱟ? ᱟᱨ ᱢᱤᱫᱴᱮᱱ ᱮᱱᱮᱡ ᱟᱠᱷᱲᱟ ᱚᱠᱟᱭᱮᱱᱟ? ᱦᱟᱱᱮ ᱩᱱᱠᱩ ᱵᱟ? ᱭᱟ, ᱵᱷᱟᱹᱜᱤ ᱠᱚ ᱦᱚᱲ ᱠᱟᱱᱟ, ᱦᱮᱸ? ᱦᱤᱡᱩᱜ ᱢᱮ, ᱱᱟᱛᱮ, ᱱᱟᱛᱮ ᱦᱤᱡᱩᱜ ᱢᱮ᱾ ᱱᱮᱯᱟᱞ ᱫᱤᱥᱚᱢ ᱢᱚᱨᱟᱝ ᱡᱮᱞᱟ ᱨᱮ ᱟᱢᱛᱟ ᱪᱷᱟᱛᱟ ᱯᱚᱨᱚᱵᱽ ᱨᱮ ᱫᱮᱥ ᱫᱤᱥᱚᱢ ᱠᱷᱚᱱ ᱥᱟᱱᱛᱟᱲ ᱠᱚ ᱥᱮᱞᱮᱫ ᱞᱮᱱᱟ᱾ ᱥᱟᱱᱛᱟᱲ ᱫᱚ ᱥᱟᱱᱛᱟᱲ ᱜᱮ, ᱵᱷᱟᱨᱚᱛ ᱫᱤᱥᱚᱢᱮᱢ ᱞᱟᱹᱭ ᱠᱮᱫ ᱟᱨ ᱯᱩᱲᱥᱤ ᱫᱤᱥᱚᱢᱮᱢ ᱞᱟᱹᱭ ᱠᱮᱫ, ᱥᱟᱱᱛᱟᱲᱟᱜ ᱞᱟᱭᱼᱞᱟᱠᱪᱟᱨ, ᱮᱱᱮᱡ ᱥᱮᱨᱮᱧ, ᱥᱟᱱᱛᱟᱲᱟᱜ ᱫᱚ ᱢᱤᱫ ᱤᱛᱟᱹ ᱢᱤᱫ ᱨᱮᱦᱮᱫ ᱨᱮᱱᱟᱜ ᱜᱮ᱾ ᱚᱱᱟ ᱛᱮᱜᱮ ᱫᱚ ᱵᱷᱟᱨᱚᱛ, ᱵᱟᱝᱞᱟ ᱫᱤᱥᱚᱢ, ᱱᱮᱯᱟᱞ, ᱵᱷᱩᱴᱟᱱ ᱥᱟᱱᱟᱢ ᱥᱟᱱᱛᱟᱲ ᱠᱚᱣᱟᱜ ᱵᱤᱦᱟᱹ ᱵᱟᱯᱞᱟ, ᱪᱷᱟᱛᱟ, ᱯᱟᱛᱟ, ᱠᱟᱨᱟᱢ ᱫᱚ ᱢᱤᱫ ᱜᱮ, ᱢᱤᱫ ᱧᱚᱜ ᱜᱮ᱾ ᱦᱚᱲ ᱠᱷᱟᱱ ᱜᱮ ᱯᱮᱲᱟ, ᱟᱨ ᱯᱮᱲᱟ ᱠᱷᱟᱱ ᱜᱮ ᱵᱚᱸᱜᱟ ᱵᱩᱨᱩ, ᱯᱟᱛᱟ ᱯᱚᱨᱚᱵᱽ ᱨᱮᱱᱟᱜ ᱨᱟᱹᱥᱠᱟᱹ, ᱮᱱᱮᱡ ᱥᱮᱨᱮᱧ ᱨᱮᱱᱟᱜ ᱟᱹᱭᱠᱟᱹᱣ ᱫᱚ ᱡᱩᱫᱟᱹ ᱜᱮᱭᱟ᱾ ᱥᱟᱱᱟᱢ ᱥᱟᱱᱛᱟᱲ ᱦᱚᱯᱚᱱ ᱠᱚᱣᱟᱜ ᱜᱮ ᱚᱞ ᱟᱛᱮᱫ, ᱨᱚᱲ ᱟᱛᱮᱫ, ᱫᱷᱚᱨᱚᱢ ᱟᱛᱮᱫ, ᱞᱟᱠᱪᱟᱨ ᱟᱛᱮᱫ ᱵᱟᱧᱪᱟᱣ ᱥᱟᱱᱟ ᱨᱮᱱᱟᱜ ᱨᱤᱠᱟᱹ ᱧᱮᱞ ᱟᱠᱟᱱᱟ ᱟᱨ ᱧᱮᱞᱚᱜ ᱠᱟᱱ ᱜᱮᱭᱟ᱾ ᱥᱟᱱᱛᱟᱲ ᱞᱮᱠᱟᱛᱮ ᱵᱟᱧᱪᱟᱜ ᱞᱟᱹᱜᱤᱫ ᱫᱷᱟᱹᱨᱛᱤ ᱡᱟᱠᱟᱛ ᱥᱟᱱᱟᱢ ᱥᱟᱱᱛᱟᱲ ᱠᱚᱣᱟᱜ ᱜᱮ ᱠᱩᱨᱩᱢᱩᱴᱩ᱾ ᱚᱱᱠᱟ ᱨᱤᱠᱟᱹ ᱠᱟᱛᱮᱫ ᱜᱮ ᱧᱮᱞ ᱮᱱᱟ ᱯᱩᱲᱥᱤ ᱫᱤᱥᱚᱢ ᱱᱮᱯᱟᱞ ᱫᱤᱥᱚᱢ ᱨᱮ ᱪᱷᱟᱛᱟ ᱯᱚᱨᱚᱵᱽ 2022 ᱠᱚ ᱥᱟᱹᱦᱤ ᱡᱩᱦᱤ ᱞᱮᱫᱟ᱾ ᱮᱱᱮᱡ ᱥᱮᱨᱮᱧ, ᱨᱚᱯᱚᱲ ᱛᱷᱩᱛᱤ, ᱧᱮᱯᱮᱞ ᱧᱟᱯᱟᱢ ᱟᱸᱥ ᱠᱟᱛᱮᱫ ᱚᱱᱟ ᱪᱷᱟᱛᱟ ᱯᱚᱨᱚᱵᱽ ᱫᱚ ᱯᱟᱨᱚᱢᱮᱱ 10ᱮᱭ ᱥᱮᱯᱴᱮᱢᱵᱚᱨ 2022 ᱢᱟᱹᱦᱤᱛ ᱦᱤᱞᱳᱜ ᱱᱮᱯᱟᱞ ᱫᱤᱥᱚᱢ ᱢᱚᱨᱟᱝ ᱡᱮᱞᱟ ᱨᱟᱝᱜᱚᱞᱤ ᱥᱩᱨ ᱟᱢᱛᱚᱞᱟ ᱨᱮ ᱦᱩᱭᱮᱱᱟ᱾ ᱚᱱᱟᱨᱮ ᱫᱮᱥ ᱫᱤᱥᱚᱢ ᱠᱷᱚᱱ ᱥᱟᱱᱛᱟᱲ ᱦᱚᱯᱚᱱ ᱠᱚ ᱥᱮᱞᱮᱫ ᱞᱮᱱᱟ ᱟᱨ ᱥᱮᱞᱮᱫ ᱧᱮᱞ ᱟᱠᱟᱱᱟ᱾ ᱵᱷᱟᱨᱚᱛ ᱫᱤᱥᱚᱢ ᱠᱷᱚᱱ ᱫᱚ ᱥᱮᱴᱮᱨ ᱞᱮᱱᱟ ᱠᱚ ᱚᱱᱚᱞᱤᱭᱟᱹ ᱥᱟᱨᱚᱫᱟ ᱯᱨᱚᱥᱟᱫᱽ ᱠᱤᱥᱠᱩ ᱠᱷᱮᱨᱣᱟᱞ ᱵᱟᱹᱭᱥᱟᱹ, ᱚᱨᱩᱱ ᱠᱩᱢᱟᱨ ᱥᱚᱨᱮᱱ, ᱵᱳᱭᱫᱚᱱᱟᱛᱷ ᱦᱮᱢᱵᱨᱚᱢ, ᱟᱢᱤᱱ ᱦᱮᱢᱵᱨᱚᱢ ᱮᱢᱟᱱ ᱠᱚ᱾ ᱚᱸᱰᱮᱱᱟᱜ ᱮᱱᱮᱡ ᱥᱮᱨᱮᱧ, ᱯᱮᱲᱟ ᱫᱟᱨᱟᱢ, ᱨᱚᱯᱚᱲ ᱛᱷᱩᱛᱤ ᱜᱟᱞᱢᱟᱨᱟᱣ ᱨᱮᱱᱟᱜ ᱢᱤᱫ ᱵᱟᱨ ᱡᱷᱚᱞᱚᱠ ᱵᱚᱱ ᱧᱮᱞᱟᱱ ᱜᱮ, ᱟᱸᱡᱚᱢᱟᱱ ᱜᱮ᱾ ᱟᱵᱚᱨᱮᱱ ᱢᱟᱹᱫᱟᱹᱲᱤᱭᱟᱹ ᱠᱚ, ᱮᱱᱮᱡ ᱴᱤᱢ ᱠᱚ ᱟᱨ ᱪᱷᱟᱛᱟ ᱟᱭᱳᱣᱟᱜ ᱟᱥᱤᱨᱵᱟᱫᱽ ᱧᱟᱢ ᱞᱟᱹᱜᱤᱫ ᱡᱷᱟᱹᱞ ᱡᱷᱟᱹᱞ ᱠᱷᱚᱡ ᱟᱵᱚ ᱦᱟᱨᱮᱠ ᱥᱟᱞ ᱞᱮᱠᱟᱜᱮ ᱟᱞᱮᱭᱟᱜ ᱱᱮᱣᱛᱟ ᱥᱣᱤᱠᱟᱨ ᱠᱟᱛᱮ ᱟᱯᱮ ᱯᱮ ᱥᱚᱦᱚᱨ ᱥᱮᱴᱮᱨ ᱮᱱᱟ᱾ ᱱᱤᱭᱟᱹ ᱥᱚᱦᱚᱨ ᱥᱮᱴᱮᱨ ᱨᱮ ᱡᱚᱛᱚ ᱦᱚᱲ ᱯᱮ ᱥᱚᱦᱚᱨ ᱥᱮᱴᱮᱨ ᱮᱱᱟ᱾ ᱱᱤᱭᱟᱹ ᱱᱮᱣᱛᱟ ᱯᱮ ᱥᱣᱤᱠᱟᱨ ᱠᱮᱫ ᱛᱟᱞᱮᱭᱟ᱾ ᱟᱨ ᱥᱚᱢᱤᱛᱤ ᱥᱮᱫ ᱠᱷᱚᱡ ᱟᱹᱰᱤ ᱟᱹᱰᱤ ᱥᱟᱨᱦᱟᱣ ᱞᱮ ᱪᱟᱞ ᱟᱯᱮ ᱠᱟᱱᱟ᱾ ᱟᱨ ᱵᱤᱥᱮᱥ ᱠᱟᱛᱮ ᱟᱯᱮ ᱚᱠᱟᱴᱟᱜ ᱫᱚ ᱦᱟᱡᱟᱨᱚ ᱵᱚᱨᱥᱚ ᱢᱟᱨᱮᱭᱟᱜ ᱟᱵᱚᱣᱟᱜ ᱠᱚᱞᱟ ᱥᱚᱝᱥᱠᱨᱤᱛᱤ ᱥᱚᱵᱷᱭᱚᱛᱟ ᱵᱚ ᱡᱚᱜᱟᱣ ᱫᱚᱦᱚ ᱟᱠᱟᱫ, ᱟᱹᱰᱤ ᱜᱮ ᱫᱟᱸᱫᱮᱨ, ᱟᱹᱰᱤ ᱜᱮ ᱢᱟᱨᱮ, ᱟᱹᱰᱤ ᱜᱮ ᱥᱮᱫᱟᱭ ᱨᱮᱭᱟᱜ ᱟᱵᱚᱣᱟᱜ ᱠᱚᱞᱟ ᱥᱚᱝᱥᱠᱨᱤᱛᱤ ᱟᱨ ᱥᱚᱵᱷᱭᱚᱛᱟ, ᱚᱠᱟᱴᱟᱜ ᱫᱚᱠᱚ ᱢᱮᱱᱟ ᱨᱚᱲ ᱢᱮᱱᱟᱜ ᱛᱟᱢ, ᱫᱷᱚᱨᱚᱢ ᱢᱮᱱᱟᱜ ᱛᱟᱢ, ᱚᱞ ᱢᱮᱱᱟᱜ ᱛᱟᱢ, ᱫᱷᱚᱨᱚᱢ ᱢᱮᱱᱟᱜ ᱛᱟᱢ, ᱨᱚᱲ ᱢᱮᱱᱟᱜ ᱛᱟᱢ ᱨᱮ ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮ, ᱫᱷᱚᱨᱚᱢᱮᱢ ᱟᱫ ᱞᱮᱨᱮ ᱦᱚᱸ ᱟᱢ ᱦᱚᱸᱢ ᱟᱫᱚᱜ᱾ ᱱᱤᱭᱟᱹ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱨᱚᱲ ᱠᱟᱫ ᱛᱟᱦᱮᱸᱜᱼᱟ᱾ ᱱᱤᱭᱟᱹ ᱫᱚ ᱟᱹᱣᱲᱤᱭᱟᱜ ᱵᱟᱭ ᱨᱚᱲ ᱠᱟᱫᱟ᱾ ᱡᱩᱫᱤ ᱱᱤᱭᱟᱹ ᱠᱚ ᱪᱤᱡᱽ ᱮᱢ ᱟᱫᱟ, ᱫᱚ ᱟᱯᱱᱟᱨᱟᱜ ᱚᱥᱛᱤᱛᱛᱚ ᱢᱮᱴᱟᱣᱟ᱾ ᱚᱱᱟ ᱞᱮᱠᱟᱜᱮ ᱱᱤᱭᱟᱹ ᱱᱮᱣᱛᱟ ᱥᱣᱤᱠᱟᱨ ᱠᱟᱛᱮ ᱯᱮ ᱦᱮᱡ ᱟᱠᱟᱱ ᱢᱟᱹᱡᱷᱤ ᱵᱟᱵᱟ ᱠᱚ, ᱢᱟᱹᱡᱷᱤ ᱜᱚᱜᱚ ᱠᱚ, ᱦᱩᱰᱤᱧ ᱠᱚ ᱞᱟᱹᱜᱤᱫ ᱫᱩᱞᱟᱹᱲ, ᱥᱚᱸᱜᱮ ᱠᱚ ᱞᱟᱹᱜᱤᱫ ᱦᱩᱞᱜᱟᱹᱨᱤᱭᱟᱹ ᱡᱚᱦᱟᱨ, ᱟᱨ ᱥᱮᱬᱟ ᱠᱚ ᱞᱟᱹᱜᱤᱫ ᱢᱟᱱᱚᱛ ᱡᱚᱦᱟᱨ, ᱟᱨ ᱢᱟᱨ ᱢᱟᱹᱪᱤ ᱨᱮ ᱫᱩᱲᱩᱵ ᱠᱟᱱ ᱛᱮᱦᱮᱧ ᱚᱫᱷᱭᱚᱠᱥ ᱠᱟᱱ ᱛᱟᱵᱚᱱ ᱚᱫᱷᱭᱚᱠᱥ ᱟᱵᱚᱨᱮᱱ, ᱟᱨ ᱢᱟᱨᱟᱝ ᱯᱮᱲᱟ ᱞᱟᱹᱭᱛᱮ ᱱᱮᱣᱛᱟ ᱦᱩᱭᱩᱜ ᱠᱟᱱ ᱛᱟᱵᱚᱱ ᱟᱵᱚᱨᱮᱱ ᱢᱟᱱᱚᱛᱟᱱ ᱯᱨᱚᱫᱮᱥ ᱱᱚᱢᱵᱚᱨ 1 ᱨᱮᱱ ᱥᱣᱟᱥᱛᱷᱭᱚ ᱢᱚᱱᱛᱨᱤ ᱦᱚᱸ ᱟᱵᱚ ᱠᱚᱣᱟᱜ ᱞᱮᱠᱟᱛᱮ ᱡᱩᱫᱤ ᱵᱷᱟᱨᱚᱛ ᱫᱤᱥᱚᱢ ᱪᱟᱞᱟᱣ ᱠᱚᱜᱼᱟ, ᱛᱟᱦᱚᱞᱮ ᱠᱷᱟᱱ ᱡᱟᱯᱟᱱ ᱫᱤᱥᱚᱢ ᱞᱮᱠᱟᱜᱮ ᱵᱷᱟᱨᱚᱛ ᱫᱤᱥᱚᱢ ᱦᱚᱸ ᱟᱹᱰᱤ ᱞᱟᱦᱟ ᱠᱚᱜᱼᱟ᱾ ᱱᱚᱝᱠᱟ ᱜᱮ ᱱᱮᱯᱟᱞ ᱫᱤᱥᱚᱢ ᱦᱚᱸ ᱞᱟᱦᱟ ᱠᱚᱜᱼᱟ᱾ ᱱᱚᱣᱟ ᱠᱚ ᱛᱩᱞᱟᱹ ᱡᱚᱠᱷᱟ ᱠᱟᱛᱮ ᱱᱚᱣᱟ ᱞᱟᱹᱜᱤᱫ ᱛᱮᱜᱮ ᱵᱟᱨ ᱵᱟᱨ ᱟᱯᱮ ᱫᱤᱥᱚᱢᱤᱧ ᱦᱤᱡᱩᱜᱼᱟ᱾ ᱱᱚᱣᱟ ᱫᱤᱥᱚᱢ ᱨᱮᱱ ᱟᱹᱰᱤ ᱜᱟᱱ ᱦᱚᱲ ᱤᱧ ᱠᱚ ᱜᱚᱲᱚ ᱟᱠᱟᱫᱤᱧᱟ ᱱᱤᱭᱟᱹ ᱟᱹᱛ ᱨᱮ᱾ ᱩᱱᱠᱩ ᱠᱚ ᱡᱮᱢᱚᱱ ᱯᱚᱨᱢᱮᱥᱣᱚᱨ ᱢᱩᱨᱢᱩ ᱢᱮᱱᱟᱭᱟ, ᱠᱟᱴᱷᱢᱟᱱᱰᱩ ᱨᱮ ᱫᱤᱞᱤᱯ ᱵᱟᱥᱠᱮ ᱢᱮᱱᱟᱭᱟ, ᱱᱚᱰᱮ ᱢᱚᱱᱳᱡᱽ ᱵᱟᱥᱠᱮ ᱢᱮᱱᱟᱭᱟ, ᱡᱷᱟᱯᱟ ᱡᱮᱞᱟ ᱨᱮᱱ ᱟᱯᱮ ᱨᱮᱱ ᱯᱟᱹᱦᱤᱞ ᱨᱮᱱ ᱮᱢᱯᱤ ᱛᱟᱦᱮᱸ ᱠᱟᱱᱟᱭ ᱡᱚᱵᱟ ᱥᱚᱨᱮᱱ, ᱩᱱᱤ ᱢᱳᱦᱚᱱ ᱴᱩᱰᱩ, ᱥᱟᱱᱟᱢ ᱠᱚᱴᱷᱮᱱ ᱟᱹᱰᱤ ᱜᱟᱱ ᱜᱚᱲᱚᱧ ᱧᱟᱢ ᱠᱟᱫᱟ᱾ ᱟᱨ ᱟᱯᱮ ᱠᱚᱣᱟᱜ ᱜᱚᱲᱚ ᱧᱟᱢ ᱠᱟᱛᱮ ᱜᱮ ᱱᱮᱯᱟᱞ ᱫᱤᱥᱚᱢ ᱨᱮᱭᱟᱜ ᱟᱹᱰᱤ ᱠᱤᱪᱷᱩ ᱵᱩᱡᱽ ᱨᱮᱭᱟᱜ, ᱥᱮᱸᱫᱽᱨᱟᱭ ᱨᱮᱭᱟᱜ, ᱥᱮᱬᱟᱭ ᱨᱮᱭᱟᱜ ᱤᱧ ᱥᱮᱬᱟ ᱟᱠᱟᱫᱟ᱾ ᱚᱱᱟ ᱠᱚ ᱞᱟᱹᱜᱤᱫ ᱛᱮ ᱱᱤᱭᱟᱹ ᱟᱹᱛ ᱨᱮ ᱥᱟᱱᱟᱢ ᱠᱚ ᱜᱩᱱ ᱢᱟᱱᱟᱣ ᱡᱚᱦᱟᱨ ᱮᱢ ᱠᱟᱛᱮ ᱤᱧᱟᱹᱜ ᱠᱷᱟᱴᱚ ᱢᱟᱪᱷᱟ ᱠᱟᱛᱷᱟ ᱱᱚᱰᱮ ᱜᱮᱧ ᱢᱩᱪᱟᱹᱫ ᱠᱮᱫᱟ᱾ ᱢᱟ ᱮᱱᱠᱷᱟᱱ ᱥᱟᱱᱟᱢ ᱠᱚ ᱟᱨᱚ ᱱᱟᱯᱟᱭ ᱛᱮ ᱛᱟᱦᱮᱱ ᱯᱮ, ᱥᱟᱱᱟᱢ ᱠᱚᱵᱚᱱ ᱦᱤᱲᱤᱧ ᱤᱫᱤᱭ ᱢᱟ᱾ ᱢᱟ ᱮᱱᱠᱷᱟᱱ ᱱᱚᱜᱼᱚᱭ ᱡᱮ ᱱᱚᱰᱟᱝ ᱚᱲᱟᱜ, ᱱᱚᱣᱟ ᱚᱲᱟᱜ ᱫᱚ ᱪᱮᱫ ᱨᱮᱭᱟᱜ ᱚᱲᱟᱜ ᱠᱟᱱ ᱛᱟᱵᱚᱱᱟ? ᱱᱚᱣᱟ ᱫᱚ ᱟᱵᱚ ᱫᱚ ᱢᱮᱛᱟᱜᱼᱟ ᱫᱟᱠᱟ ᱚᱲᱟᱜ᱾ ᱫᱟᱠᱟ ᱚᱲᱟᱜ᱾ ᱱᱚᱣᱟ ᱨᱮᱫᱚ ᱟᱯᱮ ᱚᱲᱟᱜ ᱦᱚᱲ ᱜᱮᱯᱮ ᱫᱟᱠᱟᱭᱟ ᱥᱮ ᱡᱟᱦᱟᱸᱭ ᱠᱚ ᱟᱢᱨᱮᱱ ᱨᱩᱜᱤ ᱮᱢᱟᱱ ᱠᱚ ᱢᱮᱱᱟᱜ ᱠᱚᱣᱟ ᱩᱱᱠᱩ ᱠᱚ ᱫᱟᱠᱟᱭᱟ? ᱮᱠᱮᱱ ᱨᱩᱜᱤᱭᱟᱜ᱾ ᱮᱠᱮᱱ ᱨᱩᱜᱤ ᱞᱟᱹᱜᱤᱫ ᱱᱚᱣᱟ ᱫᱚ ᱟᱢᱟᱜ ᱵᱮᱵᱚᱥᱛᱷᱟ, ᱢᱟᱱᱮ ᱱᱚᱣᱟ ᱫᱚ ᱡᱟᱦᱟᱸ ᱤᱝᱨᱮᱡᱤ ᱛᱮᱠᱚ ᱢᱮᱛᱟᱜ ᱠᱟᱱ ᱱᱟᱨᱥᱤᱝ ᱦᱳᱢ᱾ Nursing home. ᱚᱱᱟ ᱱᱟᱨᱥᱤᱝ ᱦᱳᱢ ᱞᱮᱠᱟ ᱱᱚᱣᱟ ᱫᱚ ᱛᱟᱢ᱾ ᱦᱮᱸ᱾ ᱟᱪᱪᱷᱟ, ᱛᱟᱦᱞᱮ ᱱᱚᱣᱟ ᱱᱩᱱᱟᱹᱜ ᱜᱟᱱ, ᱱᱚᱣᱟ ᱱᱚᱰᱮ ᱠᱷᱚᱱ ᱦᱟᱱᱮ ᱦᱟᱸᱰᱮ ᱦᱟᱹᱵᱤᱡ ᱱᱩᱱᱟᱹᱜ ᱜᱟᱱ ᱨᱩᱢ ᱤᱧ ᱧᱮᱞ ᱮᱫᱟ ᱱᱚᱣᱟ, ᱟᱨ ᱱᱚᱰᱮ ᱱᱩᱱᱟᱹᱜ ᱜᱟᱱ ᱟᱢᱫᱟ ᱟᱢᱫᱟ ᱦᱚᱲ ᱦᱮᱱᱟᱜ ᱠᱚᱣᱟ, ᱡᱟᱦᱟᱸ ᱫᱚ ᱦᱚᱲ ᱢᱟᱱᱮ ᱢᱮᱱ ᱛᱮᱫᱚ ᱤᱧ ᱫᱩᱧ ᱢᱮᱱᱫᱟ ᱢᱟᱹᱱᱢᱤ᱾ ᱢᱟᱹᱱᱢᱤ, ᱦᱮᱸ᱾ ᱱᱩᱠᱩ ᱡᱮ ᱱᱩᱱᱟᱹᱜ ᱜᱟᱱ ᱢᱟᱹᱱᱢᱤ ᱦᱮᱱᱟᱜ ᱠᱚ, ᱱᱩᱠᱩ ᱢᱟᱹᱱᱢᱤ ᱫᱚ ᱟᱢᱮᱢ ᱦᱚᱦᱚ ᱟᱹᱜᱩ ᱟᱠᱟᱫ ᱠᱚᱣᱟ ᱥᱮ ᱟᱠᱚ ᱛᱮ ᱟᱢ ᱴᱷᱮᱱ ᱨᱟᱱ ᱦᱚᱪᱚᱜ ᱠᱚ ᱦᱮᱡ ᱟᱠᱟᱱᱟ? ᱵᱟᱝ, ᱩᱱᱠᱩ ᱫᱚ ᱟᱠᱚ ᱛᱮᱠᱚ ᱦᱤᱡᱩᱜ ᱠᱟᱱᱟ᱾ ᱚᱠᱚᱭ ᱨᱩᱜᱤ ᱠᱟᱱᱟ, ᱩᱱᱤ ᱟᱡ ᱛᱮᱜᱮ ᱦᱤᱡᱩᱜ ᱠᱟᱱᱟ᱾ ᱟᱡ ᱛᱮᱜᱮ ᱦᱤᱡᱩᱜ ᱠᱟᱱᱟ᱾ ᱟᱡ ᱛᱮᱜᱮ ᱦᱤᱡᱩᱜ ᱠᱟᱱᱟ᱾ ᱟᱪᱪᱷᱟ, ᱟᱫᱚ ᱱᱚᱜᱼᱚᱭ ᱱᱚᱣᱟ ᱟᱢ ᱡᱮ ᱱᱩᱱᱟᱹᱜ ᱢᱚᱡᱽ ᱠᱟᱹᱢᱤᱢ ᱮᱦᱚᱵ ᱟᱠᱟᱫᱟ ᱥᱮᱢ ᱠᱟᱹᱢᱤᱢ ᱪᱟᱞᱟᱣᱮᱫ ᱠᱟᱱᱟ, ᱟᱫᱚ ᱱᱚᱣᱟ ᱨᱮ ᱱᱩᱠᱩᱣᱟᱜ ᱠᱷᱚᱨᱚᱪ ᱠᱷᱚᱨᱪᱟ ᱫᱚ ᱪᱮᱫ ᱞᱮᱠᱟ, ᱛᱤᱱᱟᱹᱜ ᱜᱟᱱ ᱯᱟᱲᱟᱜ ᱠᱟᱱ ᱛᱟᱠᱚᱣᱟ? ᱱᱩᱠᱩᱣᱟᱜ ᱫᱚ ᱨᱳᱜᱽ ᱟᱱᱥᱟᱨ ᱜᱮ᱾ ᱟᱪᱪᱷᱟ᱾ ᱨᱳᱜᱽ ᱟᱱᱥᱟᱨ, ᱚᱠᱚᱭᱟᱜ ᱫᱚ ᱞᱟᱹᱴᱩ ᱦᱮᱱᱟᱜ, ᱚᱠᱚᱭ ᱠᱟᱹᱴᱤᱡ ᱦᱮᱱᱟᱜᱼᱟ, ᱦᱮᱸ, ᱦᱮᱸ᱾ ᱚᱠᱚᱭ ᱚᱠᱟᱴᱟᱜ ᱠᱟᱱ ᱛᱟᱭᱟ ᱨᱳᱜᱽ, ᱚᱱᱟ ᱨᱳᱜᱽ ᱪᱮᱠ ᱟᱫᱷᱟᱨ ᱠᱟᱛᱮ᱾ ᱟᱪᱪᱷᱟ, ᱟᱪᱪᱷᱟ, ᱟᱪᱪᱷᱟ᱾ ᱢᱟᱱᱮ ᱟᱫᱚ, ᱦᱮᱸ, ᱱᱚᱰᱮ ᱫᱚ ᱚᱱᱟ ᱫᱚ ᱢᱟᱱᱞᱮ ᱢᱤᱫᱴᱤᱡ ᱤᱧᱟᱹᱜ ᱛᱤ ᱨᱟᱹᱯᱩᱫ ᱟᱠᱟᱱᱟ᱾ ᱦᱮᱸ᱾ ᱤᱧᱟᱹᱜ ᱛᱤ ᱨᱟᱹᱯᱩᱫ ᱠᱟᱱ ᱠᱷᱟᱱ ᱤᱧ ᱫᱚ ᱱᱚᱣᱟ ᱱᱟᱨᱥᱤᱝ ᱦᱳᱢ ᱨᱮ ᱛᱟᱦᱮᱸ ᱠᱟᱛᱮ ᱨᱮᱦᱚᱸ ᱜᱮ ᱦᱩᱭᱩᱜ ᱛᱤᱧᱟᱹ ᱥᱮ ᱚᱲᱟᱜ ᱠᱷᱚᱱ ᱦᱮᱡ ᱥᱮᱱ ᱠᱟᱛᱮ ᱦᱚᱸᱧ ᱨᱟᱱ ᱫᱟᱲᱮᱭᱟᱜᱼᱟ? ᱚᱱᱟ ᱫᱚ ᱱᱚᱝᱠᱟᱱᱟᱜ ᱠᱟᱛᱷᱟ ᱠᱟᱱᱟ, ᱛᱤᱱᱟᱹᱜ ᱴᱩᱠᱨᱟᱹᱣ ᱠᱟᱱ ᱛᱟᱢᱟ ᱡᱟᱝ᱾ ᱟᱪᱪᱷᱟ᱾ ᱟᱫᱚ ᱡᱟᱫᱟ ᱴᱩᱠᱨᱟᱹᱣ ᱠᱟᱱ ᱛᱟᱢ ᱠᱷᱟᱡ ᱫᱚ ᱛᱟᱦᱮᱱ ᱦᱚᱸ ᱦᱩᱭᱩᱜ ᱛᱟᱢᱟ᱾ ᱟᱪᱪᱷᱟ᱾ ᱟᱨ ᱠᱚᱢ ᱢᱟᱪᱷᱟ ᱜᱮ, ᱛᱷᱚᱲᱟ ᱢᱟᱪᱷᱟ ᱜᱮ ᱴᱷᱤᱭᱟᱹᱣ ᱠᱟᱱ ᱠᱷᱟᱡ ᱫᱚ ᱟᱢ ᱫᱚ ᱵᱟᱞᱮ ᱫᱚᱦᱚ ᱢᱮᱭᱟ, ᱟᱢ ᱫᱚ ᱵᱟᱹᱰᱤ ᱨᱟᱱ ᱠᱟᱛᱮ ᱞᱮ ᱠᱩᱞ ᱢᱮᱭᱟ, ᱦᱟᱯᱛᱟ ᱦᱟᱯᱛᱟ ᱞᱮ ᱵᱚᱞᱟᱣ ᱢᱮᱭᱟ᱾ ᱟᱪᱪᱷᱟ, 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 ᱟᱪᱪᱷᱟ᱾ ᱦᱮᱸ, ᱢᱤᱫ ᱦᱟᱯᱛᱟ ᱨᱮ᱾ ᱦᱮᱸ᱾ ᱟᱨ ᱢᱤᱫ ᱦᱟᱯᱛᱟ ᱨᱮᱞᱮ ᱪᱮᱧᱡᱽ ᱮᱫᱟ ᱢᱮᱱᱛᱮ᱾ ᱟᱪᱪᱷᱟ, ᱱᱚᱣᱟ ᱱᱟᱨᱥᱤᱝ ᱦᱳᱢ ᱨᱮᱱᱟᱜ ᱧᱩᱛᱩᱢ ᱫᱚ ᱪᱮᱫ ᱮᱢ ᱫᱚᱦᱚ ᱟᱠᱟᱫᱼᱟ? ᱚᱸᱰᱮ ᱚᱞ ᱜᱮ ᱦᱮᱱᱟᱜᱼᱟ, ᱱᱚᱰᱮ ᱧᱮᱞ᱾ ᱛᱚᱵᱩ ᱟᱢᱟᱜ ᱢᱚᱪᱟ ᱠᱷᱚᱱ ᱟᱞᱮ ᱟᱸᱡᱚᱢ ᱵᱩᱡᱷᱟᱹᱣᱮᱫ ᱞᱮᱭᱟ᱾ ᱡᱟᱜᱽᱫᱚᱢᱵᱟ ᱡᱟᱹᱲᱤ ᱵᱩᱴᱤ᱾ ᱪᱮᱫ? ᱡᱟᱜᱽᱫᱚᱢᱵᱟ ᱡᱟᱹᱲᱤ ᱵᱩᱴᱤ ᱥᱮᱱᱴᱟᱨ᱾ ᱡᱟᱜᱽᱫᱚᱢᱵᱟ, ᱡᱟᱜᱽᱫᱚᱢᱵᱟ ᱡᱟᱜᱽᱫᱚᱢᱵᱟ ᱢᱩᱨᱢᱩ᱾ ᱦᱮᱸ᱾ ᱢᱩᱨᱢᱩ ᱟᱭᱳ ᱡᱩᱲᱤᱯᱩᱴᱤ᱾ ᱦᱮᱸ, ᱡᱩᱲᱤᱯᱩᱴᱤ᱾ ᱟᱪᱪᱷᱟ, ᱱᱚᱣᱟ ᱱᱟᱨᱥᱤᱝ ᱦᱳᱢ ᱛᱤᱱᱟᱹᱜ ᱥᱮᱨᱢᱟ ᱦᱩᱭᱱᱟ? ᱱᱚᱣᱟ ᱫᱚ 65 ᱨᱮᱞᱮ᱾ 65? ᱦᱮᱸ, 65 ᱨᱮᱞᱮ ᱛᱮᱭᱟᱨ ᱟᱠᱟᱜᱼᱟ᱾ 14 ᱵᱚᱪᱷᱚᱨ, 14 ᱵᱚᱪᱷᱚᱨ ᱮᱨᱟᱣᱩᱱᱰ ᱦᱩᱭᱱᱟ᱾ ᱟᱪᱪᱷᱟ, ᱟᱪᱪᱷᱟ᱾ ᱮᱨᱟᱣᱩᱱᱰ 14 ᱵᱚᱪᱷᱚᱨ ᱦᱩᱭᱱᱟ᱾ ᱦᱮᱸ᱾ ᱛᱚ ᱱᱚᱣᱟ ᱠᱤ ᱱᱚᱣᱟ ᱱᱮᱯᱟᱞ ᱥᱚᱨᱠᱟᱨᱟᱜ ᱠᱳᱱᱳ ᱞᱟᱭᱥᱮᱱᱥ ᱵᱟ ᱥᱤᱠᱨᱤᱛᱤ ᱱᱚᱝᱠᱟ ᱢᱮᱱᱟᱜᱼᱟ? ᱡᱚᱛᱚᱣᱟᱜ ᱢᱮᱱᱟᱜᱼᱟ᱾ ᱡᱚᱛᱚᱣᱟᱜ ᱠᱟᱜᱚᱡᱽ ᱯᱚᱛᱨᱚ ᱫᱚ ᱢᱮᱱᱟᱜᱼᱟ᱾ ᱦᱮᱸ, ᱴᱮᱥᱴ ᱞᱮ ᱛᱤᱨᱟᱹᱣ ᱫᱟ᱾ ᱛᱚ, ᱟᱪᱪᱷᱟ᱾ ᱨᱟᱱ ᱜᱩᱨᱩ ᱵᱟᱵᱟ, ᱟᱢ ᱴᱷᱮᱱ ᱟᱨᱦᱚᱸ ᱱᱮᱦᱚᱨ᱾ 20/12/1977 ᱚᱱᱩᱥᱟᱨᱮ ᱢᱚᱭᱩᱨᱵᱷᱚᱸᱡᱽ ᱡᱤᱞᱟ ᱵᱷᱚᱸᱡᱽ ᱫᱤᱥᱚᱢ, ᱢᱚᱭᱩᱨᱵᱷᱚᱸᱡᱽ ᱡᱤᱞᱟ ᱵᱟ ᱵᱷᱚᱸᱡᱽ ᱫᱤᱥᱚᱢ ᱨᱚ ᱨᱟᱥᱜᱳᱵᱤᱱᱫᱯᱩᱨ ᱵᱞᱚᱠ ᱵᱟ ᱢᱩᱞᱩᱠ ᱨᱚ ᱛᱚᱦᱥᱤᱞ ᱥᱛᱷᱤᱛᱚ ᱥᱩᱪᱤᱛᱚ ᱠᱷᱮᱛᱨᱚ ᱵᱟ ᱯᱷᱤᱯᱛᱷ ᱥᱤᱰᱩᱞ ᱮᱨᱤᱭᱟ ᱚᱴᱮ, ᱚᱨᱛᱷᱟᱛ ᱦᱳᱞᱞᱤ ᱯᱨᱳᱦᱤᱵᱤᱴᱮᱰ ᱮᱨᱤᱭᱟ, ଯେଉଁଠି ଭାରତୀୟ ସମ୍ବିଧାନର ଅନୁଚ୍ଛେଦ 13(3)। ᱢᱟᱹᱱᱢᱤ ᱡᱤᱭᱚᱱ ᱦᱟᱦᱟᱲᱟᱜ ᱡᱮᱣᱮᱫᱚᱜ ᱜᱮ ᱫᱤᱱᱟᱹᱢ ᱫᱤᱱ ᱨᱮᱱᱟᱜ ᱛᱟᱲᱟᱢ ᱰᱟᱦᱟᱨ ᱨᱮ ᱛᱚᱦᱚᱫ ᱛᱟᱹᱯᱤᱧᱚᱜ ᱛᱟᱦᱮᱱ ᱜᱮᱭᱟ᱾ ᱡᱷᱚᱛᱚᱣᱟᱜ ᱥᱟᱦᱟᱣ ᱢᱟᱱᱟᱣ ᱵᱟᱛᱟᱣ ᱠᱟᱛᱮ ᱡᱮᱣᱮᱫᱚᱜ ᱜᱮ ᱦᱩᱱᱟᱹᱨ ᱥᱮᱪᱮᱫᱚᱜᱼᱟ ᱠᱚ ᱥᱮᱪᱮᱫᱚᱜ ᱠᱟᱱᱟ᱾ ᱥᱚᱢᱟᱡᱽ ᱥᱟᱜᱟᱲᱟ ᱱᱟᱯᱟᱭ ᱦᱚᱨᱛᱮ ᱞᱟᱦᱟ ᱤᱫᱤ ᱟᱨ ᱪᱟᱞᱟᱣ ᱵᱟᱱᱟᱣ ᱞᱟᱹᱜᱤᱫ ᱞᱮᱛᱟᱲ ᱜᱮ ᱪᱷᱩᱴᱟᱹᱣ ᱢᱮᱱᱟᱜ ᱟᱠᱟᱫᱮᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱡᱟᱦᱟᱸ ᱨᱮᱜᱮ ᱨᱚᱰᱚᱡ ᱠᱚᱪᱞᱚᱱ ᱱᱟᱦᱟᱪᱟᱨ ᱨᱮᱱᱟᱜ ᱰᱚᱜᱚᱨ ᱟᱸᱡᱚᱢᱚᱜ ᱠᱟᱱ, ᱚᱸᱰᱮ ᱜᱮ ᱧᱤᱨ ᱥᱩᱨᱚᱜ ᱠᱟᱱᱟᱭ ᱢᱚᱦᱚᱞ᱾ ᱱᱚᱣᱟ ᱪᱤᱛᱟᱹᱨ ᱪᱟᱞᱟᱣ ᱯᱟᱨᱚᱢᱮᱱ ᱫᱤᱱ ᱠᱚᱨᱮ ᱵᱚᱱ ᱧᱮᱞ ᱟᱠᱟᱫᱟ᱾ ᱟᱨ ᱱᱤᱛ ᱦᱚᱸ ᱟᱡᱟᱜ ᱠᱟᱹᱢᱤ ᱦᱚᱨᱟ ᱞᱮᱠ ᱞᱮᱠᱟᱛᱮ ᱠᱟᱹᱢᱤ ᱤᱫᱤ ᱨᱮᱜᱮ ᱢᱮᱱᱟᱭᱟ ᱥᱟᱶᱛᱟ ᱵᱟᱧᱪᱟᱣ ᱞᱟᱹᱜᱤᱫ᱾ ᱢᱟᱥᱮ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱩᱯᱨᱩᱢ ᱫᱚ ᱵᱤᱨᱩ ᱢᱟᱱᱰᱤ, ᱨᱟᱥᱤᱱᱯᱩᱨ ᱵᱞᱚᱠ ᱢᱟᱹᱡᱷᱤ ᱯᱟᱨᱜᱟᱱᱟ ᱨᱤᱱᱤᱡ ᱯᱟᱨᱟᱱᱤᱠ ᱠᱟᱱᱟᱞᱤᱧ᱾ ᱢᱮᱱᱠᱷᱟᱱ ᱱᱤᱛᱚᱜ ᱜᱚᱢᱠᱮ, ᱪᱮᱫ ᱞᱮᱠᱟᱱᱟᱜ ᱠᱚᱱᱴᱨᱳᱵᱷᱟᱨᱥᱤ ᱱᱤᱛᱚᱜ ᱪᱟᱞᱟᱜ ᱠᱟᱱ ᱛᱟᱦᱮᱸᱫ ᱨᱟᱹᱠᱷᱤ ᱤᱫᱤ ᱠᱟᱛᱮ, ᱢᱮᱱᱠᱷᱟᱱ ᱠᱟᱹᱴᱩᱵ ᱠᱚ ᱫᱮᱠᱷᱟᱣ ᱯᱮᱭᱟ, ᱱᱤᱛ ᱫᱷᱟᱹᱵᱤᱡ ᱟᱯᱮ ᱪᱮᱫ ᱦᱚᱸ ᱮᱠᱥᱚᱱ ᱵᱟᱯᱮ ᱦᱟᱛᱟᱣ ᱠᱮᱫᱟ? ᱱᱤᱛ ᱦᱟᱹᱵᱤᱡ ᱛᱮᱦᱚᱸ ᱱᱚᱣᱟ ᱮᱠᱥᱚᱱ ᱵᱟᱝ ᱦᱟᱛᱟᱣ ᱨᱮᱭᱟᱜ ᱠᱟᱨᱚᱱ ᱫᱚ ᱱᱚᱣᱟ ᱡᱮᱛᱠᱤ ᱢᱟᱱᱮ ᱢᱟᱹᱡᱷᱤ ᱯᱟᱨᱜᱟᱱᱟ ᱠᱚ ᱢᱮᱱᱟᱜ ᱠᱚᱣᱟ, ᱱᱩᱠᱩ ᱵᱷᱤᱛᱤᱨ ᱨᱮ ᱪᱮᱫ ᱚᱱᱟ ᱵᱤᱥᱚᱭ ᱨᱮ ᱵᱟᱝ ᱟᱞᱳᱪᱚᱱᱟ ᱟᱠᱟᱱᱟ᱾ ᱮᱵᱚᱝ ᱛᱮᱱᱩ ᱠᱚᱨᱮ ᱜᱮ ᱩᱱᱤ ᱡᱟᱦᱟᱱᱟᱜ ᱥᱴᱮᱯ ᱦᱟᱛᱟᱣ ᱚᱱᱟ ᱠᱟᱛᱷᱟ ᱵᱟᱭ ᱦᱩᱭ ᱫᱟᱲᱮ ᱟᱠᱟᱣᱫᱟ᱾ ᱱᱚᱣᱟ ᱵᱟᱯᱮ ᱥᱚᱞᱵᱷ ᱫᱟᱲᱮᱭᱟᱜ ᱠᱟᱱᱟ, ᱦᱤᱡᱩᱜ ᱠᱟᱱ 2025 ᱨᱮᱱᱟᱜ ᱡᱟᱦᱟᱱᱟᱜ ᱦᱤᱱᱫᱩ ᱨᱟᱥᱴᱨᱚ ᱵᱮᱱᱟᱣ ᱞᱟᱹᱜᱤᱫ ᱛᱮ, ᱚᱱᱟ ᱪᱮᱫ ᱞᱮᱠᱟ ᱛᱮᱯᱮ ᱥᱚᱞᱵᱷᱟ? ᱠᱟᱹᱴᱤᱡ ᱵᱤᱱ ᱞᱟᱹᱭ ᱧᱚᱜᱟ᱾ ᱦᱤᱱᱫᱩ ᱨᱟᱥᱴᱨᱚ ᱫᱚ ᱛᱤᱥ ᱨᱮᱦᱚᱸ ᱵᱟᱭ ᱦᱩᱭᱩᱜᱼᱟ, ᱱᱚᱣᱟ ᱫᱚ ᱩᱱᱠᱩᱣᱟᱜ ᱠᱟᱞᱯᱚᱱᱤᱠ ᱡᱤᱱᱤᱥ ᱠᱟᱱᱟ᱾ ᱢᱮᱱᱠᱷᱟᱱ ᱱᱚᱣᱟ ᱠᱚᱢᱟ ᱱᱚᱜᱼᱚᱭ ᱱᱤᱛᱚᱜ ᱱᱚᱣᱟ ᱵᱟᱯᱮ ᱥᱚᱞᱵᱷ ᱫᱟᱲᱮᱭᱟᱜ ᱠᱟᱱᱟ, ᱩᱱ ᱡᱚᱦᱚᱜ ᱪᱮᱫ ᱞᱮᱠᱟ ᱯᱮ ᱥᱚᱞᱵᱷᱟ ᱩᱱ ᱥᱮᱬᱟ ᱡᱤᱱᱤᱥ? ᱩᱱ ᱥᱮᱬᱟ ᱡᱤᱱᱤᱥ ᱦᱚᱸ ᱡᱮ ᱡᱚᱛᱚ ᱦᱚᱲ ᱱᱚᱜᱼᱚ ᱱᱚᱝᱠᱟᱱ ᱠᱟᱹᱢᱤ ᱢᱟᱫᱽᱫᱷᱚᱢ ᱛᱮ ᱢᱟᱹᱡᱷᱤ ᱯᱟᱨᱜᱟᱱᱟ ᱵᱮᱵᱚᱥᱛᱷᱟ ᱱᱚᱣᱟ ᱤᱭᱟᱹᱛᱮ ᱡᱚᱛᱚ ᱦᱚᱲ ᱠᱚ ᱡᱩᱢᱤᱫ ᱞᱮᱱᱠᱷᱟᱱ ᱜᱮ ᱚᱱᱟ ᱫᱚ ᱱᱤᱥᱪᱤᱛ ᱵᱷᱟᱵᱮ ᱨᱮ ᱥᱚᱞᱵᱷᱚᱜᱼᱟ᱾ ᱚᱱᱟ ᱫᱚ ᱛᱤᱥ ᱨᱮ ᱚᱱᱟ ᱫᱚ ᱵᱟᱭ ᱱᱤᱛᱚᱜ ᱢᱟ ᱵᱟᱯᱮ ᱡᱩᱢᱤᱫ ᱫᱟᱲᱮᱭᱟᱜ ᱠᱟᱱᱟ, ᱡᱩᱢᱤᱫ ᱫᱚ ᱵᱷᱟᱸᱜᱚᱲ ᱪᱟᱵᱟ ᱟᱠᱟᱱ ᱛᱟᱯᱮᱭᱟ᱾ ᱥᱟᱹᱨᱤ ᱥᱮ ᱪᱮᱫ? ᱵᱟᱝᱟ, ᱡᱩᱢᱤᱫ ᱵᱷᱟᱸᱜᱚᱲ ᱟᱠᱟᱱ ᱨᱮ ᱱᱤᱛᱚᱜ ᱟᱨᱞᱮ ᱡᱩᱢᱤᱫᱮᱫ ᱠᱚᱣᱟ᱾ ᱡᱩᱢᱤᱫᱮᱫ ᱠᱚᱣᱟ᱾ ᱦᱮᱸ, ᱡᱩᱢᱤᱫᱮᱫ ᱠᱚᱣᱟᱞᱮ᱾ ᱢᱮᱱᱠᱷᱟᱱ ᱱᱚᱰᱮ ᱢᱤᱫᱴᱤᱡ ᱠᱚᱱᱴᱨᱳᱵᱷᱟᱨᱥᱤ ᱪᱮᱛᱟᱱ ᱨᱮ ᱡᱟᱦᱟᱸ ᱠᱟᱛᱷᱟ ᱪᱟᱞᱟᱣᱮᱱᱟ, ᱵᱟᱯᱮ ᱥᱚᱞᱵᱷ ᱮᱫᱟ, ᱚᱱᱟ ᱠᱚ ᱤᱫᱤ ᱠᱟᱛᱮ ᱠᱟᱹᱴᱤᱡ ᱡᱟᱦᱟᱸ ᱛᱤᱱᱟᱹᱜ ᱢᱟᱹᱡᱷᱤ ᱠᱚ ᱢᱮᱱᱟᱜ ᱠᱚᱣᱟ, ᱪᱮᱫ ᱥᱟᱸᱫᱮᱥ ᱮᱢ ᱥᱟᱱᱟᱭᱮᱫ ᱵᱤᱱᱟ? ᱱᱚᱰᱮ ᱫᱚ ᱟᱹᱞᱤᱧ ᱞᱟᱹᱭ ᱨᱮᱭᱟᱜ ᱩᱫᱽᱫᱮᱥᱥᱚ ᱫᱚ ᱦᱩᱭᱩᱜ ᱠᱟᱱᱟ ᱡᱮ ᱡᱚᱛᱚ ᱢᱟᱹᱡᱷᱤ ᱡᱩᱫᱤ ᱱᱩᱭ ᱠᱚ ᱱᱚᱣᱟ ᱵᱤᱥᱚᱭ ᱛᱮᱠᱚ ᱚᱯᱳᱡᱟ ᱮᱵᱚᱝ ᱚᱱᱟ ᱱᱤᱥᱪᱤᱛ ᱵᱷᱟᱵᱮ ᱨᱮ ᱚᱱᱟ ᱡᱤᱱᱤᱥ ᱫᱚ ᱥᱚᱞᱵᱷᱚᱜᱼᱟ᱾ ᱢᱟᱱᱮ ᱟᱨ ᱩᱱᱤ ᱚᱠᱚᱭ ᱚᱱᱟ ᱡᱤᱱᱤᱥ ᱡᱮ ᱠᱚᱱᱴᱨᱳᱵᱷᱟᱨᱥᱤ ᱨᱟᱠᱟᱵᱮᱜᱼᱟᱭ, ᱩᱱᱤ ᱫᱚ ᱯᱨᱚᱠᱨᱤᱛᱚ ᱨᱮ ᱱᱚᱣᱟ ᱥᱟᱨᱱᱟ ᱫᱷᱚᱨᱚᱢ ᱠᱤᱝᱵᱟ ᱥᱟᱱᱛᱟᱲ ᱥᱳᱥᱟᱭᱴᱤ ᱵᱤᱥᱚᱭ ᱫᱚ, ᱚᱱᱟ ᱵᱤᱥᱚᱭ ᱫᱚ ᱚᱜᱽᱜᱚ ᱜᱮᱭᱟ ᱢᱟᱱᱮ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱚᱥᱜᱳᱵᱤᱱᱫᱚᱯᱩᱨ ᱵᱚᱱᱚᱛ ᱴᱟᱴᱟᱯᱟᱲᱟ ᱯᱚᱧᱪᱟᱭᱮᱛ ᱵᱤᱥᱥᱚᱱᱟᱛᱷᱯᱩᱨ ᱟᱛᱳ ᱨᱮ ᱯᱟᱨᱚᱢᱮᱱ 11 ᱥᱮᱯᱴᱮᱢᱵᱚᱨ 2022 ᱦᱤᱞᱳᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱫᱩᱯᱩᱲᱩᱵ ᱜᱟᱯᱟᱞᱢᱟᱨᱟᱣ ᱚᱨᱟᱢ ᱞᱮᱱᱟ᱾ ᱚᱱᱟ ᱫᱩᱯᱩᱲᱩᱵ ᱨᱮ ᱥᱟᱝᱵᱤᱫᱷᱟᱱᱤᱠ ᱦᱚᱠ ᱟᱹᱭᱫᱟᱹᱨ ᱟᱹᱫᱤᱵᱟᱹᱥᱤ ᱠᱚᱣᱟᱜ ᱛᱤᱱᱟᱹᱜ ᱜᱟᱱ ᱢᱮᱱᱟᱜᱼᱟ, ᱠᱷᱟᱴ ᱥᱟᱹᱦᱤᱡ ᱛᱮ ᱜᱟᱯᱟᱞᱢᱟᱨᱟᱣ ᱦᱩᱭ ᱮᱱᱟ᱾ ᱮᱠᱮᱱ ᱤᱱᱟᱹ ᱥᱩᱢᱩᱝ ᱢᱚᱛᱚ ᱫᱚ ᱵᱟᱝ, ᱱᱤᱛ ᱦᱟᱹᱵᱤᱡ ᱛᱮ ᱪᱮᱫᱟᱜ ᱟᱹᱫᱤᱵᱟᱹᱥᱤ ᱠᱚ ᱛᱟᱭᱱᱚᱢ ᱢᱮᱱᱟᱜ ᱵᱚᱱᱟ ᱟᱨ ᱚᱱᱟ ᱦᱟᱞᱚᱛ ᱠᱷᱚᱱ ᱪᱮᱫ ᱞᱮᱠᱟᱛᱮ ᱩᱰᱩᱝ ᱦᱤᱡᱩᱜ ᱦᱚᱨ ᱰᱟᱦᱟᱨ ᱯᱟᱸᱡᱟ ᱞᱮᱠᱷᱟᱱ ᱟᱹᱰᱤ ᱟᱞᱜᱟᱛᱮ ᱦᱚᱠ ᱟᱹᱭᱫᱟᱹᱨ ᱦᱟᱢᱮᱴ ᱜᱟᱱᱚᱜᱼᱟ, ᱟᱹᱰᱤ ᱱᱟᱯᱟᱭ ᱛᱮᱠᱚ ᱞᱟᱹᱭ ᱥᱚᱫᱚᱨ ᱠᱮᱫᱟ᱾ ᱢᱟᱥᱮ ᱜᱚᱢᱠᱮ, ᱟᱹᱵᱤᱱᱟᱜ ᱠᱷᱟᱴᱚ ᱢᱟᱪᱷᱟ ᱩᱯᱨᱩᱢ? ᱟᱹᱞᱤᱧᱟᱜ ᱧᱩᱛᱩᱢ ᱦᱩᱭᱩᱜ ᱠᱟᱱᱟ ᱫᱟᱢᱳᱫᱚᱨ ᱵᱟᱥᱠᱮ, ᱟᱭᱚᱨ ᱥᱚᱨᱯᱚᱧᱪ ᱠᱷᱩᱱᱴᱟᱯᱟᱲ ᱡᱤᱯᱤ᱾ ᱟᱨ ᱱᱤᱛᱚᱜ ᱫᱚ ᱱᱟᱜ ᱨᱟᱥᱩᱱᱯᱩᱨ ᱵᱞᱚᱠ ᱢᱟᱹᱡᱷᱤ ᱯᱟᱨᱜᱟᱱᱟ ᱢᱚᱦᱚᱞ ᱠᱷᱚᱱᱟᱜ ᱞᱟᱥᱮᱨ ᱴᱟᱸᱜᱟ ᱞᱮᱠᱟᱛᱮ ᱢᱮᱱᱟᱜ ᱞᱤᱧᱟ᱾ ᱨᱟᱥᱜᱚᱵᱤᱱᱫᱚᱯᱩᱨ ᱵᱞᱚᱠ ᱨᱮ ᱪᱮᱫ ᱠᱚᱯᱮ ᱪᱤᱠᱟᱹ ᱠᱮᱫ ᱜᱮᱭᱟ? ᱨᱟᱥᱩᱱᱯᱩᱨ ᱵᱞᱚᱠ ᱨᱮ ᱡᱟᱦᱳᱠ ᱱᱚᱝᱠᱟ ᱪᱟᱹᱞᱩ ᱟᱠᱟᱱᱟ, ᱱᱩᱠᱩ ᱢᱟᱨᱮ ᱟᱹᱛᱩ ᱨᱮ ᱢᱟᱹᱡᱷᱤ ᱯᱟᱨᱜᱟᱱᱟ ᱵᱮᱵᱚᱥᱛᱷᱟ ᱢᱟ ᱢᱮᱱᱟᱜ ᱜᱮᱭᱟ, ᱚᱱᱟ ᱵᱮᱵᱚᱥᱛᱷᱟ ᱞᱮᱠᱟᱛᱮ ᱩᱱᱠᱩ ᱠᱚᱜᱮ ᱯᱩᱬᱤ ᱥᱚᱪᱮᱛᱚᱱ ᱦᱩᱭᱩᱜ ᱠᱟᱱᱟ, ᱩᱱᱠᱩ ᱠᱚᱣᱟᱜ ᱯᱩᱬᱤ ᱨᱟᱱ ᱨᱟᱠᱟᱵ ᱰᱟᱦᱟᱨ, ᱟᱠᱚᱣᱟᱜ ᱵᱮᱵᱚᱥᱛᱷᱟ ᱚᱱᱟ ᱴᱷᱤᱠ ᱵᱷᱟᱵᱽ ᱨᱮ ᱞᱟᱹᱭ ᱡᱩᱛ ᱠᱟᱛᱮ ᱛᱚᱸᱜᱮ ᱦᱩᱭᱩᱜ ᱠᱟᱱᱟ᱾ ᱡᱟᱦᱟᱸ ᱞᱮᱠᱟ ᱱᱤᱛᱚᱜ ᱠᱚᱱᱴᱨᱳᱵᱷᱟᱨᱥᱤ ᱪᱟᱞᱟᱜ ᱠᱟᱱ ᱛᱟᱦᱮᱱᱟ ᱨᱟᱠᱷᱤ ᱯᱩᱨᱱᱤᱢᱟ ᱤᱫᱤ ᱠᱟᱛᱮ, ᱛᱚ ᱚᱱᱟ ᱛᱤᱱᱟᱹᱜ ᱥᱟᱺᱜᱤᱧ ᱪᱮᱫ ᱠᱚᱯᱮ ᱪᱤᱠᱟᱹ ᱠᱮᱜᱼᱟ ᱥᱮ ᱵᱟᱝ? ᱚᱱᱟ ᱠᱚᱱᱴᱨᱳᱵᱷᱟᱨᱥᱤ ᱢᱟ ᱟᱞᱮ ᱞᱮ ᱛᱚᱸᱜᱮ ᱠᱟᱱ ᱜᱮᱭᱟ᱾ ᱚᱸᱰᱮᱱᱤᱡ ᱢᱟᱹᱡᱷᱤ, ᱚᱠᱚᱭᱟᱜ ᱟᱹᱛᱩ ᱨᱮ ᱩᱱᱤ ᱜᱤᱫᱽᱨᱟᱹᱭ ᱛᱟᱦᱮᱱᱟ, ᱚᱸᱰᱮᱱᱤᱡ ᱢᱟᱹᱡᱷᱤ ᱚᱱᱟ ᱫᱟᱭᱤᱛᱛᱚ ᱞᱮ ᱮᱢᱟᱫᱮᱭᱟ᱾ ᱟᱫᱚ ᱩᱱᱤ ᱢᱟᱹᱡᱷᱤ ᱦᱟᱲᱟᱢ ᱱᱤᱛ ᱦᱟᱹᱨᱤᱡ ᱛᱮᱦᱚᱸ ᱟᱫᱚ ᱠᱳᱱᱳ ᱟᱞᱮ ᱥᱟᱞᱟᱜ ᱵᱟᱭ ᱡᱳᱜᱟᱡᱳᱜᱽ ᱠᱟᱜᱼᱟ᱾ ᱛᱚ ᱚᱱᱟ ᱠᱚᱱᱴᱨᱳᱵᱷᱟᱨᱥᱤ ᱫᱚ ᱤᱱᱠᱟᱹ ᱧᱚᱜ ᱜᱮ ᱢᱮᱱᱟᱜᱼᱟ ᱦᱟᱸᱜ᱾ ᱡᱩᱫᱤ ᱟᱞᱮ ᱠᱷᱚᱵᱚᱨ ᱟᱞᱮ ᱠᱷᱟᱱ ᱫᱚ ᱦᱟᱸᱜ ᱚᱱᱟ ᱡᱟᱦᱟᱱᱟᱜ ᱜᱮ ᱢᱳᱠᱟᱵᱤᱞᱟ ᱫᱚ ᱦᱩᱭᱩᱜ ᱜᱮᱭᱟ᱾ ᱢᱮᱱᱠᱷᱟᱱ ᱱᱚᱣᱟ ᱱᱤᱛ ᱫᱷᱟᱹᱵᱤᱡ ᱛᱮ ᱵᱟᱝ ᱯᱮ ᱢᱳᱠᱟᱵᱤᱞᱟ ᱫᱟᱲᱮᱭᱟᱜ ᱠᱟᱱᱟ᱾ ᱦᱤᱡᱩᱜ ᱠᱟᱱ 2025 ᱛᱮ ᱡᱟᱦᱟᱱᱟᱜ ᱟᱨᱮᱥᱮᱥ ᱨᱮᱱᱟᱜ ᱦᱤᱱᱫᱩ ᱨᱟᱥᱴᱨᱚᱭ ᱵᱮᱱᱟᱣᱟ ᱢᱮᱱᱮᱫᱼᱟ, ᱩᱱ ᱡᱚᱦᱚᱜ ᱪᱮᱫ ᱞᱮᱠᱟ ᱯᱮ ᱢᱳᱠᱟᱵᱤᱞᱟᱭᱟ? ᱛᱚ ᱤᱱᱟᱹᱝ ᱛᱮᱫᱚ ᱟᱞᱮᱭᱟᱜ ᱥᱚᱝᱜᱚᱴᱷᱚᱱ ᱦᱚᱭᱛᱳ ᱱᱤᱥᱪᱤᱛ ᱵᱷᱟᱵᱮ ᱢᱚᱡᱽᱵᱩᱛᱚᱜᱼᱟ ᱮᱵᱚᱝ ᱚᱱᱟ ᱢᱳᱠᱟᱵᱤᱞᱟ ᱞᱟᱹᱜᱤᱫ ᱛᱮ ᱠᱷᱟᱱ ᱫᱚ ᱚᱱᱟ ᱫᱚ ᱟᱞᱮ ᱞᱮ ᱪᱮᱥᱴᱟᱭᱟᱞᱮ᱾ ᱪᱮᱫ ᱞᱮᱠᱟ ᱱᱤᱭᱟᱹ ᱦᱩᱰᱤᱧ ᱦᱩᱰᱤᱧᱟᱜ ᱵᱟᱯᱮ ᱢᱳᱠᱟᱵᱤᱞᱟ ᱫᱟᱲᱮᱭᱟᱜᱼᱟ? ᱱᱚᱣᱟ ᱠᱚᱫᱚ ᱢᱟᱭᱱᱚᱨ ᱜᱮ ᱟᱞᱮ ᱫᱚᱞᱮ ᱵᱷᱟᱹᱵᱤᱭᱟ᱾ ᱱᱚᱝᱠᱟᱱᱟᱜ ᱦᱩᱰᱤᱧ ᱢᱟᱪᱷᱟ ᱛᱮᱫᱚ ᱦᱟᱹᱱᱤ ᱱᱟᱹᱭ ᱠᱚ ᱠᱟᱣᱩᱱᱴᱟᱨ ᱟᱠᱚ, ᱠᱚᱱᱴᱨᱳᱵᱷᱟᱨᱥᱤ ᱟᱠᱚ, ᱱᱚᱣᱟ ᱠᱚᱫᱚ ᱢᱟᱭᱱᱚᱨ ᱛᱷᱤᱝᱥ᱾ ᱛᱚ ᱢᱤᱫᱴᱟᱝ ᱡᱩᱫᱤ ᱦᱤᱱᱫᱩ ᱨᱟᱥᱴᱨᱚ ᱯᱚᱨᱤᱱᱚᱛᱚᱜ ᱞᱮᱠᱷᱟᱱ ᱱᱚᱣᱟ ᱫᱚ ᱢᱤᱫᱴᱟᱝ ᱱᱮᱥᱱᱟᱞ ᱞᱮᱵᱮᱞ ᱨᱮᱱᱟᱜ ᱡᱤᱱᱤᱥ ᱠᱟᱱᱟ᱾ ᱩᱱ ᱡᱚᱠᱷᱟᱜ ᱛᱮᱫᱚ ᱩᱱᱟᱹᱝ ᱟᱹᱫᱤᱵᱟᱹᱥᱤ ᱟᱞᱮ ᱥᱩᱢᱩᱝ ᱫᱚ ᱦᱟᱸᱜ ᱞᱮ ᱵᱟᱝ ᱠᱟᱱᱟ, ᱱᱚᱣᱟ ᱥᱚᱝᱜᱚᱴᱷᱚᱱ ᱟᱹᱰᱤ ᱡᱳᱨᱫᱟᱨ ᱪᱟᱞᱟᱜ ᱠᱟᱱᱟ, ᱠᱮᱵᱚᱞ ᱠᱷᱟᱹᱞᱤ ᱥᱟᱱᱛᱟᱲ ᱥᱩᱢᱩᱝ ᱵᱩᱡᱷᱟᱹᱣ ᱞᱮᱠᱷᱟᱱ ᱫᱚ ᱵᱟᱝ᱾ ᱢᱮᱱᱠᱷᱟᱱ ᱜᱚᱢᱠᱮ, ᱱᱤᱛᱚᱜ ᱧᱮᱞᱚᱜ ᱠᱟᱱᱟ ᱡᱟᱦᱟᱸ ᱞᱮᱠᱟ ᱟᱹᱫᱤᱵᱟᱹᱥᱤ ᱠᱚ ᱟᱹᱰᱤ ᱜᱟᱱ ᱢᱮᱱᱟᱜ ᱠᱚᱣᱟ, 62 ᱯᱨᱚᱠᱟᱨ ᱟᱹᱫᱤᱵᱟᱹᱥᱤ ᱢᱮᱱᱟᱜ ᱠᱚᱣᱟ᱾ ᱛᱚ ᱱᱤᱛᱚᱜ ᱩᱱᱠᱩ ᱪᱮᱛᱟᱱ ᱨᱮ ᱦᱤᱱᱫᱩ ᱵᱨᱟᱦᱢᱤᱱᱤᱡᱚᱢ ᱨᱮᱱᱟᱜ ᱢᱤᱫ ᱯᱨᱚᱵᱷᱟᱵᱽ ᱧᱩᱨᱩᱜ ᱠᱟᱱᱟ, ᱚᱱᱟ ᱤᱫᱤ ᱠᱟᱛᱮ ᱪᱮᱫ ᱵᱤᱱ ᱞᱟᱹᱭᱟ? ᱚᱱᱟ ᱤᱫᱤ ᱠᱟᱛᱮ ᱫᱚ ᱡᱩᱫᱤ ᱟᱹᱫᱤᱵᱟᱹᱥᱤ ᱜᱟᱛᱟᱠ ᱨᱮᱱ ST, SC, OBC, SCBC ᱡᱟᱦᱟᱸ ᱜᱮ ᱢᱮᱱᱟᱜ ᱵᱚᱱᱟ ᱟᱹᱫᱤᱵᱟᱹᱥᱤ ᱜᱟᱛᱟᱠ ᱨᱮᱱ ᱦᱚᱲ, ST ᱦᱮᱸ, ST, SC, OBC ᱡᱚᱛᱚ ᱜᱮ ᱦᱟᱸᱜ, ᱟᱫᱚ ᱱᱤᱛᱚᱜ ᱫᱚ ᱟᱹᱫᱤᱵᱟᱹᱥᱤ ᱜᱟᱛᱟᱠ ᱨᱮᱱ ᱠᱚ ᱢᱮᱛᱟ ᱠᱚ ᱠᱟᱱᱟ᱾ ᱩᱱᱠᱩ ᱟᱹᱫᱤᱵᱟᱹᱥᱤ ᱜᱟᱛᱟᱠ ᱡᱚᱛᱚ ᱡᱩᱫᱤ ᱠᱚ ᱥᱚᱝᱜᱚᱴᱷᱚᱱᱚᱜᱼᱟ ᱠᱚ, ᱛᱟᱦᱚᱞᱮ ᱵᱷᱟᱨᱚᱛ ᱨᱮᱫᱚ 80%, 85% ᱢᱮᱱᱟᱜ ᱠᱚᱣᱟ ᱟᱹᱫᱤᱵᱟᱹᱥᱤ᱾ 63᱾ ᱢᱮᱱᱠᱷᱟᱱ ᱩᱱᱠᱩ ᱪᱮᱛᱟᱱ ᱨᱮᱦᱚᱸ ᱛᱚ ᱵᱨᱟᱦᱢᱚᱬᱤᱡᱚᱢ ᱵᱚᱞᱚ ᱦᱩᱭ ᱠᱟᱱᱟ, ᱩᱱᱠᱩ ᱴᱷᱮᱱ ᱪᱮᱫ ᱞᱮᱠᱟ ᱯᱮ ᱥᱟᱦᱟᱭᱮᱫ ᱥᱮ ᱵᱟᱝ? ᱟᱫᱚ ᱮᱱᱟᱝ ᱠᱷᱚᱱ ᱜᱮ ᱵᱚᱞᱚ ᱟᱠᱟᱱᱟ, ᱩᱱᱠᱩ ᱵᱚᱞᱚ ᱠᱟᱛᱮ ᱵᱟᱲᱟᱭ ᱠᱟᱛᱮ ᱜᱮ ᱱᱚᱣᱟ ᱠᱚ ᱥᱚᱝᱜᱚᱴᱷᱚᱱ ᱫᱚ ᱪᱟᱞᱟᱜ ᱠᱟᱱᱟ ᱱᱤᱛᱚᱜ᱾ ᱛᱚ ᱚᱱᱟ ᱢᱩᱠᱟᱹᱵᱤᱞᱟᱹ ᱛᱮ ᱠᱷᱟᱱ ᱫᱚ ᱞᱟᱹᱜᱤᱫ ᱛᱮᱠᱷᱟᱱ ᱜᱮ ᱱᱚᱣᱟ ᱥᱚᱝᱜᱚᱴᱷᱚᱱ ᱠᱮᱴᱮᱡ ᱫᱚᱨᱠᱟᱨ᱾ ᱠᱮᱴᱮᱡ ᱞᱮᱱᱠᱷᱟᱱ ᱜᱮ ᱚᱱᱮᱧ ᱞᱟᱹᱭ ᱠᱮᱫ ᱡᱮ ᱡᱩᱫᱤ ᱵᱷᱟᱨᱚᱛ ᱨᱮᱱ ᱡᱩᱫᱤ 85% ᱡᱩᱫᱤ ᱟᱹᱫᱤᱵᱟᱹᱥᱤ ᱢᱮᱱᱟᱜ ᱠᱚᱣᱟ, ᱛᱟᱦᱚᱞᱮ ᱵᱨᱟᱦᱢᱚᱬ ᱵᱚᱝᱥᱚ ᱛᱤᱱᱟᱹᱜ ᱦᱩᱭᱩᱜᱼᱟ? ᱦᱳᱭ, ᱮᱠᱟᱞ ᱜᱚᱢᱠᱮ, ᱱᱤᱛᱚᱜ ᱡᱟᱦᱟᱸ ᱛᱤᱱᱟᱹᱜ ᱧᱮᱞᱚᱜ ᱠᱟᱱᱟ, ᱱᱤᱛᱚᱜ ᱯᱟᱨᱜᱟᱱᱟ ᱚᱲᱟᱜ ᱠᱚᱨᱮ ᱜᱮ ᱮᱴᱟᱜ ᱜᱟᱛᱟᱠ ᱨᱮᱱ ᱵᱚᱸᱜᱟ ᱵᱩᱨᱩ ᱠᱚᱣᱟᱜ ᱪᱤᱛᱟᱹᱨ ᱧᱮᱞᱚᱜ ᱠᱟᱱᱟ, ᱩᱱᱠᱩ ᱤᱫᱤ ᱠᱟᱛᱮ ᱪᱮᱫ ᱵᱤᱱ ᱞᱟᱹᱭᱟ? ᱛᱩᱞᱥᱤ ᱪᱚᱣᱨᱟ ᱠᱚ ᱧᱮᱞᱚᱜ ᱠᱟᱱᱟ, ᱥᱚᱨᱚᱥᱚᱛᱤ ᱜᱚᱬᱮᱥ ᱯᱷᱳᱴᱳ ᱠᱚ ᱧᱮᱞᱚᱜ ᱠᱟᱱᱟ, ᱩᱱᱠᱩ ᱫᱚ ᱪᱮᱫ ᱵᱤᱱ ᱞᱟᱹᱭᱟ? ᱫᱮᱠᱷᱚ, ᱠᱤᱪᱷᱤ ᱦᱚᱲ ᱫᱚ ᱚᱱᱠᱟ ᱫᱚ ᱢᱮᱱᱟᱜ ᱠᱚᱜᱮᱭᱟ, ᱠᱤᱪᱷᱤ ᱮᱰᱩᱠᱮᱴᱮᱰ ᱦᱚᱲ ᱦᱚᱸ ᱢᱮᱱᱟᱜ ᱠᱚᱣᱟ, ᱩᱱᱠᱩ ᱫᱚ ᱦᱚᱭᱛᱳ ᱢᱩᱨᱛᱤ ᱵᱚᱸᱜᱟ, ᱯᱷᱳᱴᱳ ᱵᱚᱸᱜᱟ, ᱚᱢᱩᱠ ᱛᱚᱢᱩᱠ ᱮᱱᱛᱮᱱ ᱠᱚ ᱪᱟᱹᱞᱩᱭᱮᱫ ᱜᱮᱭᱟ ᱠᱚ᱾ ᱛᱚ ᱚᱱᱠᱟ ᱫᱚ ᱦᱟᱸᱜ ᱦᱚᱭᱛᱳ ᱩᱱᱠᱩ ᱫᱚ ᱟᱠᱚᱣᱟᱜ ᱢᱤᱫᱴᱟᱝ ᱟᱭᱰᱤᱭᱳᱞᱚᱡᱤᱠᱟᱞᱤ ᱟᱠᱚᱣᱟᱜ ᱢᱤᱫᱴᱟᱝ ᱵᱟᱠᱚ ᱠᱚᱱᱯᱷᱟᱨᱢ ᱟᱠᱟᱫᱼᱟ, ᱟᱠᱚᱣᱟᱜ ᱫᱷᱚᱨᱚᱢ, ᱟᱠᱚᱣᱟᱜ ᱞᱟᱭᱼᱞᱟᱠᱪᱟᱨ ᱵᱟᱠᱚ ᱵᱟᱲᱟᱭᱟ᱾ ᱛᱮᱬᱩ ᱚᱱᱠᱟ ᱫᱚᱠᱚ ᱵᱚᱸᱜᱟᱭᱮᱫ ᱜᱮᱭᱟ ᱢᱤᱫᱴᱟᱝ ᱵᱟᱨᱭᱟ᱾ ᱛᱚ ᱚᱱᱠᱟ ᱫᱚ ᱛᱤᱱᱟᱹᱝ ᱠᱚ ᱟᱫᱚᱜ ᱟᱠᱚ ᱦᱟᱸᱜ, ᱟᱫᱚᱜ ᱜᱮᱭᱟ ᱠᱚ ᱩᱱᱠᱩ ᱫᱚ᱾ ᱟᱨ ᱵᱟᱹᱠᱤ ᱛᱤᱱᱟᱹᱝ ᱞᱮ ᱥᱟᱵ ᱥᱟᱢᱴᱟᱣ ᱠᱚᱣᱟ, ᱩᱱᱠᱩ ᱠᱚᱫᱚ ᱟᱞᱮ ᱯᱟᱦᱴᱟ ᱠᱚ ᱛᱟᱦᱮᱱᱟ᱾ ᱟᱹᱰᱤ ᱟᱭᱢᱟ ᱥᱟᱨᱦᱟᱣ᱾ ᱚᱱᱟ ᱥᱟᱶᱛᱮ ᱥᱚᱢᱟᱡᱽ ᱥᱩᱥᱟᱹᱨᱤᱭᱟᱹ ᱧᱩᱢᱚᱜᱚᱜ ᱠᱟᱱ ᱢᱤᱫ ᱵᱟᱨ ᱥᱚᱢᱟᱡᱽ ᱜᱟᱱᱰᱟᱨ ᱩᱨᱩᱢ ᱟᱨ ᱩᱱᱠᱩ ᱠᱷᱚᱱ ᱥᱟᱦᱟᱜ ᱨᱮ ᱛᱟᱦᱮᱱ ᱞᱟᱹᱜᱤᱫ ᱛᱷᱩᱛᱤ ᱠᱚ ᱫᱚᱦᱚ ᱠᱮᱫᱟ᱾ ᱚᱱᱟ ᱫᱩᱯᱩᱲᱩᱵ ᱨᱮ ᱜᱟᱞᱚᱪᱤᱭᱟᱹ ᱟᱨ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱨᱩᱯᱟᱹᱭ ᱠᱤᱥᱠᱩ, ᱢᱩᱞᱩᱠ ᱯᱟᱨᱜᱟᱱᱟ, ᱜᱷᱚᱱᱚᱥᱭᱟᱢ ᱢᱩᱨᱢᱩ, ᱢᱩᱞᱩᱠ ᱜᱚᱰᱮᱛ, ᱵᱤᱨ ᱢᱟᱨᱟᱱᱰᱤ, ᱢᱩᱞᱩᱠ ᱯᱟᱨᱟᱱᱤᱠ, ᱱᱩᱱᱟᱨᱟᱢ ᱢᱟᱨᱟᱱᱰᱤ, ᱢᱩᱞᱩᱠ ᱡᱚᱜᱽ ᱢᱟᱹᱡᱷᱤ, ᱡᱷᱩᱡᱟᱹᱨ ᱥᱚᱨᱮᱱ, ᱢᱩᱞᱩᱠ ᱢᱟᱹᱡᱷᱤ, ᱵᱩᱫᱷᱤᱨᱟᱢ ᱢᱟᱹᱡᱷᱤ, ᱵᱟᱞᱮᱥᱣᱚᱨ ᱫᱮᱥ ᱯᱟᱨᱜᱟᱱᱟ ᱮᱢᱟᱱ ᱠᱚ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱢᱟᱥᱮ ᱜᱚᱢᱠᱮ, ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱢᱟᱱ ᱨᱩᱯᱟᱹᱭ ᱠᱤᱥᱠᱩ᱾ ᱪᱮᱫ ᱯᱚᱫᱚ ᱨᱮ ᱢᱮᱱᱟᱜ ᱵᱤᱱᱟ ᱥᱮ? ᱱᱚᱣᱟ ᱵᱷᱟᱨᱚᱛ ᱡᱟᱠᱟᱛ ᱢᱟᱹᱡᱷᱤ ᱢᱟᱦᱟᱞ ᱯᱟᱦᱴᱟ ᱠᱷᱚᱱ ᱫᱚ ᱵᱞᱚᱠ ᱨᱮᱱ ᱱᱤᱡ ᱫᱚ ᱢᱟᱱᱮ ᱱᱤᱛᱚᱜ ᱯᱟᱨᱜᱟᱱᱟ ᱢᱚᱦᱚᱞ ᱨᱮᱞᱤᱧ ᱠᱟᱹᱢᱤ ᱠᱟᱱᱟ᱾ ᱪᱮᱫ ᱞᱮᱠᱟ ᱟᱯᱮ ᱫᱚ ᱱᱚᱝᱠᱟ ᱦᱤᱱᱫᱩ ᱡᱤᱢ ᱯᱮ ᱥᱟᱢᱵᱟᱣ ᱟᱠᱟᱱᱟ ᱥᱮ ᱥᱟᱨᱱᱟ ᱡᱤᱢ ᱯᱮ ᱥᱟᱢᱵᱟᱣ ᱟᱠᱟᱱᱟ ᱡᱟᱦᱟᱸ ᱛᱤᱱᱟᱹᱜ? ᱢᱟᱱᱮ ᱦᱤᱱᱫᱩᱡᱤᱢ ᱫᱚ ᱦᱟᱸᱜ ᱛᱮᱦᱮᱧ ᱵᱚᱱ ᱢᱟᱱᱟᱭᱮᱜᱼᱟ, ᱥᱟᱨᱱᱟᱡᱤᱢ ᱜᱮ ᱛᱮᱦᱮᱧ ᱫᱚ ᱟᱵᱚᱣᱟᱜ ᱠᱟᱱᱟ ᱢᱮᱱᱛᱮ ᱦᱟᱸᱜ ᱥᱟᱱᱟᱢ ᱠᱚᱵᱚᱱ ᱞᱟᱹᱭ ᱩᱯᱨᱩᱢ ᱟᱠᱚ ᱠᱟᱱᱟ᱾ ᱟᱨ ᱠᱤᱪᱷᱩ ᱜᱟᱱ ᱟᱹᱫᱤᱵᱟᱹᱥᱤ ᱠᱚ ᱞᱟᱹᱭ ᱠᱮᱜᱼᱟ ᱡᱮ ᱨᱟᱹᱠᱷᱤ ᱫᱚ ᱵᱟᱝ ᱠᱟᱱᱟ, ᱜᱚᱢᱦᱟ ᱵᱟᱝ ᱠᱟᱱᱟ, ᱦᱟᱹᱨᱭᱟᱹᱲ ᱯᱟᱨᱟᱵᱽ ᱠᱟᱱᱟ᱾ ᱚᱱᱟ ᱤᱫᱤ ᱠᱟᱛᱮ ᱪᱮᱫ ᱚᱯᱤᱱᱤᱭᱚᱱ ᱢᱮᱱᱟᱜ ᱛᱟᱵᱤᱱᱟ? ᱛᱚᱵᱮ ᱜᱚᱢᱦᱟ ᱫᱚ ᱯᱟᱨᱟᱵᱽ ᱠᱟᱱ ᱜᱮ ᱛᱟᱵᱚᱱᱟ ᱟᱵᱚᱣᱟᱜ, ᱵᱟᱝᱟ ᱢᱮᱱᱛᱮ ᱫᱚ, ᱚᱱᱟ ᱫᱚ ᱠᱟᱹᱢᱤ ᱵᱷᱤᱛᱨᱤ ᱨᱮ ᱢᱤᱫᱴᱟᱝ ᱪᱮᱫ ᱯᱚᱛᱚᱵ ᱯᱩᱛᱷᱤ ᱠᱚᱨᱮ ᱢᱮᱱᱟᱜᱼᱟ ᱠᱤ ᱜᱚᱢᱦᱟ ᱚᱞ ᱟᱠᱟᱱᱟ ᱢᱮᱱᱛᱮ, ᱥᱟᱱᱛᱟᱲ ᱟᱲᱟᱝ ᱠᱟᱱᱟ ᱠᱤ? ᱛᱚ ᱟᱵᱚᱣᱟᱜ ᱢᱟ ᱚᱱᱠᱟ ᱯᱩᱛᱷᱤ ᱯᱟᱛᱷᱟᱢ ᱢᱟ ᱵᱟᱹᱱᱩᱜ ᱟᱱᱟ, ᱛᱚᱵᱮ ᱮᱱᱟᱝ ᱠᱷᱚᱱᱟᱜ ᱢᱤᱫᱴᱟᱝ ᱡᱟᱦᱟᱸ ᱜᱮ ᱨᱚᱲ ᱨᱚᱯᱚᱲ ᱨᱮ ᱛᱟᱦᱮᱸ ᱠᱟᱱᱟ, ᱜᱚᱢᱦᱟ ᱫᱚ ᱦᱟᱸᱜ ᱟᱵᱚᱣᱟᱜ ᱠᱟᱱ ᱜᱮᱭᱟ᱾ ᱰᱟᱹᱝᱨᱤ ᱠᱚ ᱰᱟᱝᱨᱟ ᱠᱚᱠᱚ ᱯᱟᱨᱟ, ᱢᱟᱱᱮ ᱠᱚ ᱨᱟᱱ ᱠᱚ ᱮᱢᱟ ᱠᱚᱣᱟ, ᱟᱨ ᱨᱟᱹᱠᱷᱤ ᱛᱚᱞ ᱫᱚ ᱟᱵᱚᱣᱟᱜ ᱫᱚ ᱵᱟᱝ ᱠᱟᱱᱟ᱾ ᱦᱳᱭ, ᱢᱮᱱᱠᱷᱟᱱ ᱦᱟᱹᱨᱭᱟᱹᱲ ᱯᱟᱨᱟᱵᱽ ᱫᱚ ᱪᱮᱫ ᱠᱟᱱᱟ? ᱦᱟᱹᱨᱭᱟᱹᱲ ᱯᱟᱨᱟᱵᱽ ᱫᱚ ᱱᱚᱣᱟ ᱠᱟᱱᱟ ᱡᱮ ᱦᱟᱹᱨᱭᱟᱹᱲ ᱯᱟᱨᱟᱵᱽ ᱫᱚ ᱟᱵᱚ ᱠᱟᱹᱢᱤ ᱠᱚᱵᱚᱱ ᱮᱦᱚᱵ ᱢᱟᱲᱟᱝ ᱨᱮ, ᱟᱥᱟᱲ ᱵᱚᱸᱜᱟ ᱨᱮ, ᱟᱥᱟᱲ ᱵᱚᱸᱜᱟ ᱨᱮ ᱚᱱᱟ ᱫᱚ ᱦᱟᱹᱨᱭᱟᱹᱲ ᱥᱤᱢ ᱠᱚ ᱥᱮᱵᱟ ᱠᱟᱛᱮ, ᱱᱟᱭᱠᱮ ᱵᱟᱵᱟ ᱵᱚᱸᱜᱟ ᱵᱩᱨᱩ ᱠᱟᱛᱮ ᱛᱮᱦᱮᱧ ᱟᱵᱚ ᱫᱚ ᱠᱟᱹᱢᱤ ᱵᱚᱱ ᱟᱬᱜᱚᱱᱟ, ᱚᱱᱟᱜᱮ ᱦᱟᱹᱨᱭᱟᱹᱲ ᱯᱟᱨᱟᱵᱽ ᱫᱚ᱾ ᱮᱵᱚᱝ ᱛᱤᱡᱩ ᱠᱚ ᱨᱳᱜᱽ ᱵᱤᱜᱷᱤᱱ ᱪᱟᱥᱵᱟᱥ ᱠᱚᱨᱮ ᱟᱞᱚ ᱞᱟᱜᱟᱜ ᱢᱟ, ᱵᱟᱹᱫᱽ ᱵᱟᱹᱭᱦᱟᱹᱲ ᱨᱮᱠᱚ ᱠᱟᱹᱢᱤᱭᱟ, ᱵᱮᱥ ᱜᱮᱠᱚ ᱛᱟᱦᱮᱱ ᱢᱟ, ᱱᱚᱝᱠᱟ ᱫᱩᱠ ᱵᱤᱯᱚᱫ ᱡᱮᱢᱚᱱ ᱦᱩᱰᱩᱨ ᱵᱤᱡᱽᱞᱤ ᱟᱨ ᱵᱤᱧ ᱠᱤᱫᱤᱧ ᱮᱢᱟᱱ ᱛᱮᱢᱟᱱ ᱠᱚ ᱵᱟᱹᱫᱽ ᱵᱟᱹᱭᱦᱟᱹᱲ ᱠᱚ ᱫᱟᱬᱟᱱᱟ, ᱱᱚᱜᱼᱚ ᱱᱚᱝᱠᱟᱱᱟᱜ ᱚᱱᱟ ᱨᱮᱫᱚ ᱠᱟᱹᱢᱤ ᱦᱚᱨᱟ ᱛᱟᱦᱮᱱ ᱠᱟᱱᱟ᱾ ᱚᱱᱟ ᱜᱚᱢᱦᱟ ᱯᱟᱨᱟᱵᱽ ᱢᱮᱱᱛᱮ ᱢᱟ ᱜᱩᱨᱩ ᱜᱚᱢᱠᱮ ᱪᱮᱫᱟᱜ ᱵᱟᱭ ᱚᱞ ᱦᱚᱴᱚ ᱠᱟᱜᱼᱟ? ᱚᱱᱟ ᱢᱟ ᱦᱟᱹᱨᱭᱟᱹᱲ ᱯᱟᱨᱟᱵᱽ ᱢᱮᱱᱛᱮ ᱚᱞ ᱦᱚᱴᱚ ᱛᱚᱵᱮ ᱜᱚᱢᱦᱟ ᱯᱟᱨᱟᱵᱽ ᱫᱚ ᱱᱚᱝᱠᱟᱱ ᱠᱟᱱᱟ ᱡᱮ ᱢᱤᱫᱴᱟᱝ ᱜᱚᱢᱦᱟ ᱯᱟᱨᱟᱵᱽ ᱫᱚ ᱦᱟᱸᱜ ᱟᱵᱚ ᱤᱱ ᱦᱤᱞᱳᱜ ᱫᱚ ᱵᱟᱵᱚ ᱠᱟᱹᱢᱤᱭᱟ᱾ ᱚᱱᱮ ᱡᱮᱢᱚᱱ ᱦᱟᱸᱜ ᱛᱮᱦᱮᱧ ᱠᱟᱲᱚ ᱠᱩᱭᱞᱤ ᱡᱟᱦᱟᱸ ᱦᱟᱸᱜ ᱟᱡ ᱦᱟᱛᱚᱢ ᱛᱮᱫ ᱤᱱ ᱦᱤᱞᱳᱜ ᱠᱟᱹᱢᱤ ᱵᱷᱮᱡᱟ ᱞᱮᱫ ᱠᱤᱱ ᱠᱷᱟᱹᱛᱤᱨ ᱩᱱᱠᱤᱱ ᱦᱟᱸᱜ ᱠᱤᱱ ᱵᱤᱧ ᱮᱱ ᱫᱚ, ᱢᱟᱱᱮ ᱚᱱᱟ ᱫᱚ ᱦᱟᱸᱜ ᱩᱱᱠᱤᱱ ᱪᱮᱛᱟᱱ ᱨᱮ ᱱᱟᱦᱟᱪᱟᱨ ᱠᱟᱛᱮ, ᱡᱮᱦᱮᱛᱩ ᱴᱩᱣᱟᱹᱨ ᱜᱤᱫᱽᱨᱟᱹ, ᱚᱱᱟ ᱞᱮᱠᱟᱛᱮ ᱩᱱᱠᱤᱱ ᱫᱚ ᱢᱟᱱᱮ ᱵᱟᱫᱽᱫᱷᱚᱛᱟ ᱢᱩᱞᱚᱠ ᱢᱟᱱᱮ ᱠᱟᱹᱢᱤ ᱵᱷᱮᱡᱟ ᱠᱮᱫ ᱠᱤᱱ ᱜᱮᱭᱟᱭ᱾ ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾